ᱱᱚᱣᱟ ᱛᱟᱭᱚᱢ ᱤᱧ ᱱᱮᱦᱚᱨᱟᱭ ᱠᱟᱱᱟ ᱥᱩᱵᱳᱫᱷ ᱢᱟᱨᱰᱤ, ᱱᱚᱵᱚᱜᱨᱟᱢ, ᱢᱩᱨᱥᱤᱫᱟᱵᱟᱫᱽ᱾ ᱟᱡᱟᱜ ᱚᱱᱚᱬᱦᱮ ᱢᱚᱱᱮ ᱢᱚᱱᱮᱛᱮ ᱫᱩᱞᱟᱹᱲ᱾ ᱥᱩᱵᱳᱫᱷ ᱢᱟᱨᱰᱤ ᱜᱚᱢᱠᱮ, ᱟᱢᱟᱜ ᱚᱱᱚᱬᱦᱮ ᱢᱚᱱᱮ ᱢᱚᱱᱮᱛᱮ ᱫᱩᱞᱟᱹᱲ ᱫᱮ ᱯᱟᱲᱦᱟᱣ ᱟᱸᱡᱚᱢ ᱟᱵᱚᱱ ᱢᱮ᱾ ᱡᱚᱦᱟᱨ ᱜᱮ᱾ ᱛᱮᱦᱮᱧᱟᱜ ᱫᱚᱥᱟᱨ ᱫᱤᱱ ᱡᱷᱟᱲᱜᱨᱟᱢ ᱥᱟᱱᱛᱟᱞᱤ ᱚᱱᱚᱬᱦᱮ ᱯᱟᱲᱦᱟᱣ ᱟᱠᱷᱲᱟ ᱨᱮᱱᱟᱜ ᱪᱟᱞᱟᱣ ᱠᱚ, ᱢᱟᱱᱟᱣ ᱠᱚ, ᱢᱟᱨᱟᱝ ᱠᱚᱫᱚ ᱤᱧ ᱯᱟᱦᱴᱟ ᱠᱷᱚᱱ ᱚᱛ ᱡᱚᱯᱚᱜ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧ ᱛᱮ ᱜᱟᱜ ᱜᱟᱵᱟᱱ ᱚᱱᱚᱬᱦᱮ ᱢᱚᱱᱮ ᱢᱚᱱᱮᱛᱮ ᱫᱩᱞᱟᱹᱲ ᱤᱧ ᱯᱟᱲᱦᱟᱣ ᱟᱸᱡᱚᱢ ᱵᱚᱱ ᱠᱟᱱᱟ᱾ ᱥᱟᱶ ᱯᱟᱹᱦᱤᱞ ᱧᱟᱯᱟᱢ, ᱟᱢ ᱥᱟᱶ ᱯᱟᱹᱦᱤᱞ ᱨᱚᱯᱚᱲ ᱛᱮ ᱢᱚᱱᱮ ᱤᱧᱟᱹᱜ ᱡᱷᱟᱹᱞᱤᱭᱮᱱ ᱛᱤᱧ ᱟᱢᱟᱜ ᱱᱟᱯᱟᱭ ᱥᱤᱵᱤᱞ ᱨᱚᱲ ᱛᱮ᱾ ᱤᱧ ᱢᱟ ᱵᱟᱹᱧ ᱵᱩᱡᱽ ᱫᱟᱲᱮᱭᱟᱜ ᱠᱟᱱ, ᱪᱟᱹᱨᱤᱭᱟᱹ ᱠᱷᱚᱸᱰ ᱨᱮ ᱮᱠᱷᱮᱱ ᱟᱢ ᱜᱮ᱾ ᱤᱧᱟᱹᱜ ᱢᱮᱫ ᱥᱟᱢᱟᱝ ᱨᱮ ᱦᱚᱸ ᱟᱢ ᱜᱮ, ᱟᱢᱟᱜ ᱨᱩᱯ, ᱤᱧᱟᱹᱜ ᱚᱱᱛᱚᱨ ᱠᱚᱪᱟ ᱨᱮᱦᱚᱸ ᱮᱠᱷᱮᱱ ᱟᱢ ᱜᱮ᱾ ᱢᱚᱱᱮ ᱢᱚᱱᱮ ᱛᱮᱧ ᱫᱩᱞᱟᱹᱲ ᱟᱠᱟᱫ ᱢᱮ, ᱚᱱᱟ ᱠᱟᱛᱷᱟ ᱞᱟᱹᱭᱟᱢ ᱞᱟᱹᱜᱤᱫ ᱟᱢ ᱴᱷᱮᱱ ᱟᱹᱰᱤ ᱥᱩᱨ ᱨᱮ ᱫᱩᱲᱩᱵ ᱤᱧ ᱢᱮᱱ ᱞᱮᱫ, ᱢᱮᱱᱠᱷᱟᱱ ᱵᱟᱹᱧ ᱫᱟᱲᱮᱭᱟᱫᱟ᱾ ᱜᱷᱟᱱᱮ ᱜᱷᱟᱱᱮᱧ ᱨᱩᱣᱟᱹᱲ ᱟᱠᱟᱱᱟ, ᱢᱚᱱ ᱚᱱᱛᱚᱨ ᱨᱮᱭᱟᱜ ᱠᱟᱛᱷᱟ ᱚᱱᱛᱚᱨ ᱵᱷᱤᱛᱨᱤ ᱨᱮ ᱛᱟᱦᱮᱸᱭᱮᱱ᱾ ᱤᱧᱟᱹᱜ ᱚᱱᱛᱚᱨ ᱵᱟᱜᱽᱣᱟᱱ ᱨᱮ ᱛᱟᱞᱟᱨᱮ ᱫᱩᱞᱟᱹᱲ ᱵᱟᱦᱟ ᱢᱟᱞᱟᱧ ᱜᱟᱞᱟᱝ ᱞᱮᱫ, ᱟᱢᱤᱧ ᱟᱨᱟᱣᱟᱢᱟ ᱢᱮᱱᱛᱮ᱾ ᱥᱩᱫ ᱨᱮ ᱢᱟᱹᱞᱤ ᱵᱟᱦᱟ ᱨᱮᱵᱮᱫ ᱟᱢᱤᱧ ᱢᱮᱱ ᱞᱮᱫ, ᱚᱱᱟ ᱦᱚᱸ ᱵᱟᱹᱧ ᱫᱟᱲᱮᱭᱟᱫᱟ᱾ ᱫᱩᱞᱟᱹᱲ ᱵᱟᱦᱟ ᱢᱟᱞᱟ ᱜᱚᱥᱚᱭᱮᱱ, ᱛᱤ ᱨᱮ ᱢᱟᱹᱞᱤ ᱵᱟᱦᱟ ᱦᱚᱸ ᱨᱚᱦᱚᱲ ᱜᱚᱥᱚᱭᱮᱱ᱾ ᱢᱚᱱᱮ ᱨᱮᱭᱟᱜ ᱠᱟᱛᱷᱟ ᱢᱚᱱᱮ ᱚᱱᱛᱚᱨ ᱨᱮ ᱫᱷᱟᱠ ᱫᱷᱟᱠ ᱜᱮ ᱞᱮᱛᱟᱲ ᱛᱟᱦᱮᱸᱭᱮᱱ᱾ ᱢᱚᱱᱮ ᱢᱚᱱᱮᱛᱮ ᱟᱢ ᱟᱹᱰᱤᱧ ᱫᱩᱞᱟᱹᱲ ᱟᱠᱟᱫ ᱢᱮᱭᱟ᱾ ᱵᱩᱡᱟᱢ ᱤᱧᱟᱹᱜ ᱫᱩᱞᱟᱹᱲ ᱢᱤᱫ ᱫᱤᱱ ᱦᱤᱞᱳᱜ, ᱡᱟᱦᱟᱸ ᱦᱤᱞᱳᱜ ᱫᱚ ᱟᱢᱮᱢ ᱫᱩᱞᱟᱹᱲᱤᱧᱟ᱾ ᱚᱱᱛᱚᱨ ᱠᱚᱪᱟᱨᱮ ᱫᱩᱞᱟᱹᱲ ᱵᱟᱹᱛᱤ ᱱᱟᱥᱮ ᱱᱟᱥᱮ ᱡᱩᱞᱩᱜ ᱠᱟᱱ᱾ ᱟᱸᱥ ᱢᱮᱱᱟᱜ ᱛᱤᱧ ᱟᱢᱟᱜ ᱫᱩᱞᱟᱹᱲ ᱨᱮ, ᱟᱢ ᱠᱚᱭᱚᱜ ᱦᱚᱨ ᱨᱮ ᱤᱧ ᱢᱟᱧ ᱛᱤᱸᱜᱩ ᱟᱠᱟᱱ᱾ ᱢᱚᱱᱮ ᱢᱚᱱᱮ ᱫᱩᱞᱟᱹᱲ ᱥᱟᱹᱨᱤ ᱜᱮᱛᱤᱧ, ᱥᱟᱹᱨᱤ ᱫᱩᱞᱟᱹᱲ ᱛᱤᱥᱮᱢ ᱥᱟᱨ ᱥᱟᱹᱜᱩᱱ ᱛᱤᱧ, ᱥᱟᱹᱨᱤ ᱫᱩᱞᱟᱹᱲ ᱛᱤᱥᱮᱢ ᱥᱟᱨ ᱥᱟᱹᱜᱩᱱ ᱛᱤᱧ, ᱥᱟᱹᱨᱤ ᱫᱩᱞᱟᱹᱲ ᱛᱤᱥᱮᱢ ᱥᱟᱨ ᱥᱟᱹᱜᱩᱱ ᱛᱤᱧ᱾ ᱡᱚᱦᱟᱨ ᱜᱮ ᱜᱚᱢᱠᱮ᱾ ᱟᱭᱢᱟ ᱟᱭᱢᱟ ᱥᱟᱨᱦᱟᱣ ᱥᱩᱵᱳᱫᱷ ᱢᱟᱨᱰᱤ᱾ ᱟᱹᱰᱤ ᱜᱟᱹᱦᱤᱨ ᱱᱚᱣᱟ ᱫᱩᱞᱟᱹᱲ ᱨᱮᱱᱟᱜ ᱠᱟᱛᱷᱟ ᱟᱭᱟᱜ ᱚᱱᱚᱬᱦᱮ ᱛᱟᱞᱟᱛᱮ ᱞᱟᱹᱭ ᱥᱚᱫᱚᱨᱟᱜ ᱵᱚᱱᱟ᱾ ᱢᱚᱱᱮ ᱢᱚᱱᱮᱛᱮ ᱟᱡ ᱡᱟᱦᱟᱸᱭ ᱫᱩᱞᱟᱹᱲ ᱟᱫᱮ ᱛᱟᱦᱮᱸᱱᱟ, ᱩᱭᱦᱟᱹᱨ ᱢᱚᱱᱮ ᱢᱟ ᱛᱟᱦᱮᱸ ᱠᱟᱱᱟ, ᱢᱮᱱᱠᱷᱟᱱ ᱡᱟᱦᱟᱸᱭᱮ ᱫᱩᱞᱟᱹᱲᱟᱭ ᱠᱟᱱ ᱩᱱᱤ ᱱᱟᱥᱮ ᱯᱟᱞᱮᱱᱮ ᱫᱩᱞᱟᱹᱲᱟᱭᱟ, ᱚᱱᱟ ᱟᱸᱥ ᱛᱮᱜᱮ ᱱᱚᱣᱟ ᱟᱭᱟᱜ ᱚᱱᱚᱬᱦᱮ ᱫᱚᱭ ᱜᱟᱜ ᱜᱟᱵᱟᱱ ᱟᱠᱟᱫᱟ᱾ ᱛᱚᱵᱮ ᱥᱩᱵᱳᱫᱷ ᱢᱟᱨᱰᱤ ᱜᱚᱢᱠᱮ, ᱟᱨ ᱢᱤᱫᱴᱟᱝ ᱠᱟᱛᱷᱟ ᱢᱟᱱᱮ ᱟᱢ ᱴᱷᱮᱱ ᱞᱟᱹᱭ ᱛᱮᱧ ᱥᱚᱫᱚᱨ ᱛᱮᱧ ᱵᱚᱲᱦᱮᱜ ᱠᱟᱱᱟ᱾ ᱱᱚᱜᱼᱚᱭ ᱡᱮᱢᱚᱱ ᱟᱢ ᱡᱟᱦᱟᱸᱢ ᱞᱟᱹᱭ ᱠᱮᱫ ᱛᱟᱵᱚᱱᱟ, ᱢᱚᱱᱮ ᱢᱚᱱᱮᱛᱮ ᱫᱩᱞᱟᱹᱲ, ᱱᱚᱣᱟ ᱫᱚ ᱱᱚᱝᱠᱟ ᱦᱚᱸ ᱜᱷᱚᱴᱚᱱᱟ ᱠᱟᱱᱟ ᱡᱮ ᱡᱟᱦᱟᱸᱭ ᱠᱚ ᱟᱵᱚ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱱᱚᱝᱠᱟ ᱱᱟᱯᱟᱭ ᱱᱟᱯᱟᱭ ᱚᱱᱚᱬᱦᱮ ᱠᱚ ᱯᱟᱲᱦᱟᱣ ᱮᱫᱟ, ᱩᱱᱠᱩ ᱛᱟᱞᱟ ᱨᱮᱦᱚᱸ ᱢᱤᱫ ᱵᱟᱨ ᱠᱷᱚᱵᱚᱨ ᱫᱚᱧ ᱧᱟᱢ ᱮᱫᱟ ᱡᱮ ᱚᱱᱟ ᱚᱱᱚᱬᱦᱮ ᱠᱩᱥᱤ ᱠᱷᱟᱹᱛᱤᱨ ᱢᱚᱱᱮ ᱢᱚᱱᱮ ᱛᱮᱠᱚ, ᱢᱟᱱᱮ ᱫᱩᱞᱟᱹᱲ ᱫᱚ ᱡᱤᱱᱤᱥ ᱫᱚ ᱥᱮᱴᱮᱨᱚᱜ ᱠᱟᱱᱟ᱾ ᱟᱫᱚ ᱵᱟᱝ ᱞᱟᱹᱭ ᱠᱟᱛᱷᱟ ᱞᱟᱹᱭ ᱦᱚᱪᱚ ᱠᱤᱫᱤᱧᱟᱢ ᱥᱩᱵᱳᱫᱷ ᱢᱟᱨᱰᱤ ᱜᱚᱢᱠᱮ, ᱟᱢᱟᱜ ᱢᱟᱱᱮ ᱡᱚᱛᱚ ᱦᱚᱲᱟᱜ ᱢᱚᱱᱮ ᱨᱮᱱᱟᱜ ᱠᱟᱛᱷᱟ ᱟᱢᱟᱜ ᱚᱱᱚᱬᱦᱮ ᱛᱟᱞᱟᱛᱮᱢ ᱥᱚᱫᱚᱨ ᱠᱮᱫᱟ, ᱚᱱᱟ ᱞᱟᱹᱜᱤᱫ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱚᱦᱚᱨ ᱥᱮᱴᱮᱨᱚᱜ ᱛᱟᱵᱚᱱᱟ, ᱱᱤᱭᱟᱹ ᱜᱮ ᱟᱸᱥ ᱛᱟᱦᱮᱱ ᱠᱟᱱᱟ᱾ ᱟᱫᱚ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱤᱭᱟᱹ ᱥᱳᱵᱷᱟ ᱦᱟᱸᱥᱫᱟ, ᱡᱟᱦᱟᱸ ᱫᱚ ᱠᱷᱚᱲᱚᱜᱽᱯᱩᱨ ᱠᱷᱚᱱ ᱦᱤᱡᱩᱜ ᱛᱟᱵᱚᱱᱟ, ᱯᱚᱥᱪᱤᱢ ᱢᱮᱫᱽᱱᱤᱯᱩᱨ, ᱟᱭᱟᱜ ᱚᱱᱚᱬᱦᱮ ᱡᱟᱱᱟᱢ ᱟᱭᱳ᱾ ᱢᱟᱱᱚᱛᱤᱭᱟᱹ ᱥᱳᱵᱷᱟ ᱦᱟᱸᱥᱫᱟ ᱱᱮᱦᱚᱨᱟᱭ ᱠᱟᱱᱟ ᱟᱭᱟᱜ ᱚᱱᱚᱬᱦᱮ ᱡᱟᱱᱟᱢ ᱟᱭᱳ ᱯᱟᱲᱦᱟᱣ ᱠᱟᱛᱮ ᱟᱸᱡᱚᱢ ᱦᱚᱪᱚ ᱞᱟᱹᱜᱤᱫ᱾ ᱢᱟᱱᱚᱛᱤᱭᱟᱹ ᱥᱳᱵᱷᱟ ᱦᱟᱸᱥᱫᱟ᱾ ᱡᱚᱦᱟᱨ᱾ ᱦᱮᱸ, ᱡᱚᱦᱟᱨ᱾ ᱡᱚᱦᱟᱨ ᱜᱮ᱾ ᱡᱚᱦᱟᱨ ᱜᱮ᱾ ᱱᱚᱣᱟ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱥᱟᱶᱛᱮ ᱡᱟᱦᱟᱸᱭ ᱱᱩᱱ ᱢᱟᱨᱟᱝ ᱟᱠᱷᱲᱟ ᱪᱟᱞᱟᱣᱮᱫ ᱛᱟᱵᱚᱱᱟ ᱜᱚᱢᱠᱮ, ᱢᱟᱱᱚᱛ ᱡᱚᱦᱟᱨ᱾ ᱟᱨ ᱡᱟᱦᱟᱸᱭ ᱠᱚ ᱚᱱᱚᱬᱦᱤᱭᱟᱹ ᱠᱚ, ᱟᱸᱡᱚᱢᱤᱭᱟᱹ ᱠᱚ, ᱢᱟᱨᱟᱝ ᱠᱚ ᱞᱟᱹᱜᱤᱫ ᱛᱟᱦᱮᱸᱭᱮᱱᱟ ᱤᱧᱟᱹᱜ ᱢᱟᱱᱚᱛ ᱡᱚᱦᱟᱨ᱾ ᱟᱨ ᱠᱟᱹᱴᱤᱡ ᱠᱚ ᱞᱟᱹᱜᱤᱫ ᱫᱚ ᱛᱟᱦᱮᱸᱭᱮᱱᱟ ᱫᱩᱞᱟᱹᱲ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱮᱱᱠᱷᱟᱱ ᱤᱧᱟᱹᱜ ᱡᱟᱱᱟᱢ ᱟᱭᱳ᱾ ᱟᱸᱡᱚᱢᱚᱜ ᱠᱟᱱᱟ ᱥᱮ ᱜᱚᱢᱠᱮ? ᱟᱸᱡᱚᱢᱚᱜ ᱠᱟᱱᱟ ᱥᱮ? ᱟᱸᱡᱚᱢᱚᱜ ᱠᱟᱱᱟ᱾ ᱟᱪᱪᱷᱟ, ᱯᱚᱨᱮ, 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 ᱯᱚᱨᱮ᱾ ᱟᱪᱪᱷᱟ, ᱚᱠᱚᱭ ᱵᱤᱱ ᱨᱚᱲ ᱮᱫᱟ? ᱚᱱᱟ ᱛᱟᱭᱚᱢ ᱛᱮᱢ ᱨᱚᱲᱟ᱾ ᱟᱯᱮ ᱦᱟᱸᱜ ᱠᱷᱟᱱ ᱱᱤᱛᱚᱜ ᱫᱚ ᱡᱟᱦᱟᱸᱭ ᱮᱢ ᱤᱭᱟᱹᱭᱮᱫᱟ, ᱦᱮᱸ? ᱚᱠᱚᱭᱮᱢ ᱨᱚᱲ ᱮᱫᱟ? ᱫᱩᱨᱜᱟᱪᱚᱨᱚᱱ ᱢᱩᱨᱢᱩ? ᱫᱩᱨᱜᱟᱪᱚᱨᱚᱱ ᱢᱩᱨᱢᱩ? ᱚᱠᱚᱭᱮᱢ ᱨᱚᱲ ᱮᱫᱟ? ᱟᱪᱪᱷᱟ, ᱢᱟ ᱥᱳᱵᱷᱟ ᱦᱟᱸᱥᱫᱟ, ᱟᱢ ᱜᱮ ᱤᱭᱟᱹᱭ ᱛᱟᱵᱚᱱ ᱢᱮ, ᱚᱱᱚᱬᱦᱮ ᱯᱟᱲᱦᱟᱣ ᱛᱟᱵᱚᱱ ᱢᱮ᱾ ᱡᱟᱱᱟᱢ ᱟᱭᱳ᱾ ᱩᱱᱤ ᱜᱮ ᱨᱚᱲᱮᱫ ᱛᱟᱦᱮᱸ ᱠᱟᱱᱟ, ᱞᱮᱯᱷᱴ ᱠᱟᱱᱟᱭ, ᱦᱮᱸ᱾ ᱟᱪᱪᱷᱟ, ᱴᱷᱤᱠ ᱜᱮᱭᱟ᱾ ᱡᱟᱱᱟᱢ ᱟᱭᱳ ᱛᱚᱣᱟ ᱫᱟᱨᱮ, ᱟᱢ ᱜᱮ ᱛᱚᱣᱟ᱾ ᱚᱱᱟ ᱛᱮᱪᱚ ᱫᱤᱥᱟᱹ ᱦᱤᱡᱩᱜ ᱟᱢᱟᱜ ᱢᱩᱴᱷᱟᱹᱱ ᱢᱟᱲᱟᱝ᱾ ᱫᱷᱟᱹᱨᱛᱤ ᱨᱮᱫᱚᱢ ᱟᱹᱜᱩ ᱞᱤᱫᱤᱧ, ᱫᱷᱟᱹᱨᱛᱤ ᱨᱮᱫᱚᱢ ᱟᱹᱜᱩ ᱞᱤᱫᱤᱧ ᱛᱚᱣᱟ ᱫᱟᱨᱮ ᱟᱢ, ᱡᱟᱱᱟᱢ ᱟᱭᱳ ᱥᱟᱺᱜᱤᱧ ᱨᱮᱦᱚᱸ ᱟᱹᱭᱠᱟᱹᱣ ᱢᱤᱭᱟᱹᱧ ᱟᱢ᱾ ᱱᱤᱛ ᱦᱚᱸ ᱩᱭᱦᱟᱹᱨ ᱦᱤᱡᱩᱜ ᱟᱢᱟᱜ ᱥᱚᱦᱟᱜ ᱫᱩᱞᱟᱹᱲ ᱟᱲᱟᱝ, ᱥᱟᱺᱜᱤᱧ ᱥᱮᱨᱢᱟ ᱠᱚᱭᱚᱜᱤᱧ ᱯᱟᱪᱮᱢ ᱪᱮᱨᱮᱡ ᱤᱧ ᱠᱟᱱ᱾ ᱟᱢᱟᱜ ᱮᱢᱚᱜ ᱛᱷᱟᱹᱨᱤ ᱫᱟᱠᱟ ᱱᱤᱛ ᱦᱚᱸ ᱫᱤᱥᱟᱹᱜ ᱠᱟᱱ, ᱡᱟᱱᱟᱢ ᱟᱭᱳ ᱨᱩᱣᱟᱹᱲ ᱢᱮᱥᱮ, ᱤᱢᱟᱹᱧ ᱢᱮ ᱛᱷᱟᱹᱨᱤ ᱫᱟᱠᱟ ᱛᱟᱢ᱾ ᱮᱥᱠᱟᱨ ᱨᱮ ᱛᱟᱦᱮᱱ ᱚᱠᱛᱚ ᱟᱢᱤᱧ ᱫᱤᱥᱟᱹᱦᱟᱢ, ᱡᱟᱱᱟᱢ ᱟᱭᱳ ᱟᱢᱟᱜ ᱫᱩᱞᱟᱹᱲ ᱵᱟᱝᱜᱤᱧ ᱦᱤᱲᱤᱧ ᱛᱟᱢ᱾ ᱡᱟᱱᱟᱢ ᱟᱭᱳ ᱩᱭᱦᱟᱹᱨᱮᱭᱟᱹᱧ ᱜᱤᱫᱽᱨᱟᱹ ᱩᱢᱮᱨ ᱠᱟᱛᱷᱟ, ᱠᱷᱟᱱᱮᱢ ᱮᱜᱮᱨᱤᱧ ᱠᱟᱱ, ᱠᱷᱟᱱᱮᱢ ᱠᱩᱥᱤᱭᱟᱹᱧ ᱠᱟᱱ, ᱠᱷᱟᱱᱮᱢ ᱪᱮᱨᱮᱡ ᱤᱧ ᱠᱟᱱ᱾ ᱟᱭᱳ ᱫᱩᱞᱟᱹᱲ, ᱥᱚᱨᱮᱥ ᱫᱩᱞᱟᱹᱲ ᱫᱤᱥᱟᱹ ᱦᱤᱡᱩᱜ ᱠᱟᱱ, ᱪᱤᱠᱟᱹᱧ ᱦᱤᱲᱤᱧ ᱟᱢᱟᱜ ᱫᱩᱞᱟᱹᱲ, ᱡᱟᱱᱟᱢ ᱟᱭᱳ ᱟᱢ᱾ ᱤᱧᱟᱜ ᱢᱩᱞᱤᱱ ᱢᱮᱫᱦᱟ ᱧᱮᱞᱟᱢ, ᱡᱟᱱᱟᱢ ᱟᱭᱳ ᱟᱢᱮᱢ ᱢᱩᱞᱤᱱᱚᱜ, ᱤᱧᱟᱜ ᱛᱚᱦᱚᱫ ᱦᱟᱲᱟᱜ ᱨᱮ ᱡᱟᱱᱟᱢ ᱟᱭᱳ ᱟᱢᱮᱢ ᱨᱚᱫᱷᱚᱱᱚᱜ᱾ ᱪᱤᱠᱟᱹᱧ ᱦᱤᱲᱤᱧ ᱠᱮᱢᱟ ᱡᱟᱱᱟᱢ ᱟᱭᱳ ᱟᱢ, ᱤᱧᱟᱜ ᱥᱟᱹᱜᱩᱱ ᱠᱟᱹᱢᱤ ᱨᱮᱢᱟ ᱟᱹᱰᱤ ᱨᱟᱹᱥᱠᱟᱹ ᱛᱟᱢ, ᱵᱟᱹᱲᱤᱡ ᱨᱮᱦᱚᱸᱢ ᱤᱠᱟᱹᱧ ᱠᱟᱱ ᱡᱟᱱᱟᱢ ᱟᱭᱳ ᱟᱢ᱾ ᱡᱟᱱᱟᱢ ᱟᱭᱳ ᱛᱚᱣᱟ ᱫᱟᱨᱮ, ᱟᱢᱜᱮ ᱥᱚᱨᱮᱥᱟ, ᱟᱢᱟᱜ ᱢᱟᱭᱟ ᱢᱟᱦᱲᱟ ᱫᱟᱨᱮ, ᱟᱹᱰᱤᱜᱮ ᱥᱚᱨᱮᱥ ᱛᱟᱢ᱾ ᱤᱧᱟᱜ ᱚᱱᱚᱬᱦᱮ ᱢᱩᱪᱟᱹᱫ ᱮᱱᱟ᱾ ᱡᱚᱦᱟᱨ᱾ ᱢᱟᱱᱚᱛᱤᱭᱟᱹ ᱥᱳᱵᱷᱟ ᱦᱟᱸᱥᱫᱟ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱡᱟᱜ ᱚᱱᱚᱬᱦᱮ ᱡᱟᱱᱟᱢ ᱟᱭᱳ ᱛᱟᱞᱟᱛᱮ ᱡᱟᱱᱟᱢ ᱟᱭᱳᱣᱟᱜ ᱡᱟᱦᱟᱸ ᱠᱟᱛᱷᱟ ᱥᱮ ᱠᱟᱹᱢᱤ ᱠᱟᱹᱥᱱᱤ ᱱᱟᱣᱟ ᱠᱟᱨᱛᱮ ᱟᱨᱦᱚᱸᱭ ᱩᱭᱦᱟᱹᱨ ᱦᱚᱪᱚ ᱠᱮᱫ ᱵᱚᱱᱟ᱾ ᱡᱟᱦᱟᱸ ᱠᱚᱨᱮᱱ ᱟᱭᱳ ᱢᱮᱱᱟᱜ ᱠᱚᱣᱟ, ᱩᱱᱠᱩ ᱫᱚ ᱛᱤᱱᱟᱹᱜ ᱵᱟᱝᱠᱚ ᱵᱩᱡᱟ, ᱡᱟᱦᱟᱸ ᱠᱚᱨᱮᱱ ᱟᱭᱳ ᱵᱟᱹᱱᱩᱜ ᱠᱚᱣᱟ ᱱᱤᱛᱚᱜ ᱥᱮᱠᱚ ᱫᱟᱱᱟᱝ ᱠᱟᱱᱟ, ᱩᱱᱠᱩ ᱜᱮ ᱡᱟᱱᱟᱢ ᱟᱭᱳᱣᱟᱜ ᱢᱚᱨᱢᱚ ᱥᱮ ᱩᱱᱤᱭᱟᱜ ᱟᱥᱚᱞ ᱡᱟᱦᱟᱸ ᱫᱟᱭᱟ ᱫᱩᱞᱟᱹᱲ, ᱚᱱᱟ ᱠᱚ ᱵᱩᱡᱽ ᱧᱟᱢᱟ᱾ ᱟᱭᱳᱣᱟᱜ ᱠᱟᱛᱷᱟ ᱫᱚ ᱞᱟᱹᱭᱛᱮ ᱵᱟᱝ ᱢᱩᱪᱟᱹᱫᱚᱜᱼᱟ᱾ ᱡᱟᱱᱟᱢ ᱟᱭᱳ ᱵᱟᱭ ᱛᱟᱦᱮᱸ ᱞᱮᱱᱠᱷᱟᱱ ᱱᱚᱣᱟ ᱫᱷᱟᱹᱨᱛᱤ ᱦᱚᱸ ᱵᱟᱝ ᱛᱟᱦᱮᱸ ᱠᱚᱜᱼᱟ, ᱟᱵᱚ ᱦᱚᱸ ᱵᱟᱵᱚᱱ ᱛᱟᱦᱮᱸ ᱠᱚᱜᱼᱟ᱾ ᱡᱟᱱᱟᱢ ᱟᱭᱳᱣᱟᱜ ᱮᱱᱮᱢ ᱫᱚ ᱞᱟᱹᱭᱛᱮ ᱵᱟᱝ ᱢᱩᱪᱟᱹᱫᱚᱜ᱾ ᱱᱚᱝᱠᱟᱱ ᱜᱚᱱᱚᱝᱟᱱ ᱚᱱᱚᱬᱦᱮ ᱟᱵᱚ ᱥᱟᱢᱟᱝ ᱨᱮ ᱥᱟᱢᱟᱝ ᱠᱷᱟᱹᱛᱤᱨ ᱥᱮ ᱞᱟᱹᱭ ᱟᱸᱡᱚᱢᱟᱫ ᱵᱚᱱ ᱛᱮ ᱢᱟᱱᱚᱛᱤᱭᱟᱹ ᱥᱳᱵᱷᱟ ᱦᱟᱸᱥᱫᱟ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱱᱚᱣᱟ ᱛᱟᱭᱚᱢ ᱤᱧ ᱱᱮᱦᱚᱨᱟᱭ ᱠᱟᱱᱟ ᱜᱳᱯᱮᱥᱥᱚᱨ ᱢᱟᱱᱰᱤ ᱦᱩᱲᱟᱹ, ᱯᱩᱨᱩᱞᱤᱭᱟ᱾ ᱱᱚᱣᱟ ᱛᱟᱭᱚᱢ ᱤᱧ ᱱᱮᱦᱚᱨᱟᱭ ᱠᱟᱱᱟ ᱜᱳᱯᱮᱥᱥᱚᱨ ᱢᱟᱱᱰᱤ ᱦᱩᱲᱟᱹ, ᱯᱩᱨᱩᱞᱤᱭᱟ, ᱟᱭᱟᱜ ᱚᱱᱚᱬᱦᱮ ᱦᱩᱞ, ᱟᱭᱟᱜ ᱚᱱᱚᱬᱦᱮ ᱦᱩᱞ ᱯᱟᱲᱦᱟᱣ ᱠᱟᱛᱮ ᱟᱸᱡᱚᱢ ᱦᱚᱪᱚ ᱞᱟᱹᱜᱤᱫ᱾ ᱥᱟᱱᱟᱢ ᱠᱚ ᱡᱚᱦᱟᱨ ᱪᱟᱞ ᱠᱟᱛᱮ, ᱦᱮᱸ, ᱢᱤᱫᱴᱮᱡ ᱚᱱᱚᱬᱦᱮ ᱤᱧ ᱟᱸᱡᱚᱢ ᱵᱚᱱ ᱠᱟᱱ ᱛᱟᱵᱚᱱᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱦᱩᱞ᱾ ᱦᱩᱞ, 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 ᱦᱟᱥᱟ ᱞᱟᱹᱜᱤᱫ ᱦᱩᱞ, ᱟᱹᱫᱤᱵᱟᱹᱥᱤᱭᱟᱜ ᱰᱤᱸᱰᱟᱹ ᱵᱟᱹᱫᱽ ᱵᱟᱹᱭᱦᱟᱹᱲ ᱫᱩᱜ ᱫᱚᱦᱚᱭ ᱦᱩᱞ᱾ ᱦᱩᱞ, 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 ᱯᱟᱹᱨᱥᱤ ᱞᱟᱹᱜᱤᱫ ᱦᱩᱞ, ᱡᱷᱟᱲᱠᱷᱚᱸᱰ ᱨᱮ ᱥᱟᱱᱛᱟᱲᱤ ᱨᱟᱡᱽ ᱯᱟᱹᱨᱥᱤ ᱵᱮᱱᱟᱣ ᱞᱟᱹᱜᱤᱫ ᱦᱩᱞ, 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 ᱫᱷᱚᱨᱚᱢ ᱞᱟᱹᱜᱤᱫ ᱦᱩᱞ, ᱟᱹᱫᱤᱵᱟᱹᱥᱤᱭᱟᱜ ᱠᱚᱞᱚᱢ ᱠᱳᱰ ᱞᱟᱹᱜᱩ ᱞᱟᱹᱜᱤᱫ ᱦᱩᱞ, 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 ᱢᱟᱹᱡᱷᱤ ᱯᱟᱨᱜᱟᱱᱟ ᱦᱩᱞ, ᱥᱟᱱᱛᱟᱲ ᱠᱚᱣᱟᱜ ᱵᱤᱪᱟᱹᱨ ᱵᱮᱵᱚᱥᱛᱟ ᱢᱟᱱᱚᱛ ᱫᱚᱦᱚᱭ ᱦᱩᱞ, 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 ᱨᱚᱰᱚᱡ ᱵᱤᱨᱩᱫᱷ ᱦᱩᱞ, ᱨᱮᱸᱜᱮᱡ ᱚᱨᱮᱡ ᱦᱚᱲ ᱚᱣᱟᱨ ᱨᱟᱠᱟᱵ ᱟᱹᱭᱫᱟᱹᱨ ᱦᱟᱢᱮᱴ ᱦᱩᱞ, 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 ᱯᱮᱥᱟ ᱠᱟᱹᱱᱩᱱ ᱦᱩᱞ, ᱟᱹᱫᱤᱵᱟᱹᱥᱤᱭᱟᱜ ᱠᱟᱹᱣᱰᱤ ᱠᱮᱴᱮᱡ ᱛᱮᱭᱟᱨ ᱨᱟᱠᱟᱵ ᱦᱩᱞ, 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 ᱪᱟᱹᱠᱨᱤ ᱞᱟᱹᱜᱤᱫ ᱦᱩᱞ, ᱟᱹᱫᱤᱵᱟᱹᱥᱤᱭᱟᱜ ᱨᱟᱠᱷᱟ ᱫᱚᱦᱚ, ᱡᱤᱭᱟᱹᱲ ᱫᱚᱦᱚᱭ ᱦᱩᱞ, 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 ᱰᱟᱹᱱ ᱰᱟᱹᱯᱟᱹᱱ ᱦᱩᱞ, ᱥᱟᱶᱛᱟ ᱛᱟᱞᱟ ᱟᱸᱫᱷᱟ ᱯᱟᱹᱛᱭᱟᱹᱣ ᱪᱟᱵᱟ ᱞᱟᱹᱜᱤᱫ ᱦᱩᱞ, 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 ᱦᱚᱠ ᱟᱹᱭᱫᱟᱹᱨ ᱦᱩᱞ, ᱫᱤᱥᱚᱢ ᱟᱹᱫᱤᱵᱟᱹᱥᱤ ᱮᱵᱷᱮᱱ ᱠᱟᱛᱮ ᱡᱤᱛᱠᱟᱹᱨ ᱞᱟᱹᱜᱤᱫ ᱦᱩᱞ᱾ ᱢᱩᱪᱟᱹᱫ᱾ ᱡᱚᱦᱟᱨ ᱜᱮ᱾ ᱡᱚᱦᱟᱨ ᱜᱮ, ᱢᱟᱱᱚᱛᱟᱱ ᱜᱚᱵᱮᱥᱚᱨ ᱢᱟᱱᱰᱤ᱾ ᱟᱡᱟᱜ ᱦᱩᱞ ᱚᱱᱚᱬᱦᱮ ᱛᱟᱞᱟᱛᱮ ᱟᱵᱚ ᱥᱟᱶᱛᱟ ᱨᱮᱱᱟᱜ ᱥᱮ ᱟᱵᱚ ᱢᱟᱹᱱᱢᱤ ᱡᱤᱭᱚᱱ ᱨᱮᱱᱟᱜ ᱛᱚᱨᱟᱣ ᱨᱮᱱᱟᱜ ᱡᱟᱦᱟᱸ ᱞᱮᱠᱟᱱ ᱠᱟᱹᱢᱤ ᱨᱮᱜᱮ ᱦᱩᱞ ᱵᱮᱜᱚᱨ ᱪᱮᱫ ᱦᱚᱸ ᱵᱟᱝ ᱦᱩᱭᱩᱜᱼᱟ ᱥᱮ ᱵᱟᱝ ᱞᱟᱦᱟᱜᱼᱟ᱾ ᱚᱱᱟᱜᱮ ᱟᱭᱟᱜ ᱦᱩᱞ ᱚᱱᱚᱬᱦᱮ ᱛᱟᱞᱟᱛᱮ ᱟᱹᱰᱤ ᱱᱟᱯᱟᱭ ᱥᱟᱵ ᱨᱟᱠᱟᱵ ᱟᱠᱟᱫ ᱛᱟᱵᱚᱱᱟᱭ᱾ ᱚᱱᱟ ᱞᱟᱹᱜᱤᱫ ᱛᱮ ᱢᱟᱱᱚᱛᱟᱱ ᱜᱳᱯᱮᱥᱥᱚᱨ ᱢᱟᱱᱰᱤ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱟᱭᱟᱜ ᱱᱟᱣᱟ ᱱᱟᱣᱟ ᱚᱱᱚᱬᱦᱮ ᱜᱟᱹᱞᱤᱡ ᱥᱟᱡᱟᱣ ᱠᱟᱛᱮ ᱜᱮ ᱥᱚᱦᱚᱨ ᱥᱮᱴᱮᱨᱚᱜᱼᱟᱭ, ᱱᱚᱣᱟ ᱜᱮ ᱟᱸᱥ ᱫᱚᱦᱚ ᱦᱩᱭᱩᱜ ᱠᱟᱱᱟ᱾ ᱱᱚᱣᱟ ᱛᱟᱭᱚᱢ ᱤᱧ, ᱡᱚᱦᱟᱨ ᱜᱮ᱾ ᱱᱚᱣᱟ ᱛᱟᱭᱚᱢ ᱤᱧ ᱱᱮᱦᱚᱨᱟᱭ ᱠᱟᱱᱟ ᱢᱟᱱᱚᱛᱤᱭᱟᱹ ᱥᱩᱪᱤᱛᱨᱟ ᱦᱟᱸᱥᱫᱟ, ᱰᱟᱱᱠᱩᱱᱤ, ᱦᱩᱜᱽᱞᱤ, ᱟᱡᱟᱜ ᱚᱱᱚᱬᱦᱮ ᱟᱹᱫᱤᱵᱟᱹᱥᱤ ᱵᱤᱨ᱾ ᱢᱟᱱᱚᱛᱤᱭᱟᱹ ᱥᱩᱪᱤᱛᱨᱟ ᱦᱟᱸᱥᱫᱟ, ᱢᱟ ᱮᱱᱠᱷᱟᱱ ᱟᱢᱟᱜ ᱚᱱᱚᱬᱦᱮ ᱟᱹᱫᱤᱵᱟᱹᱥᱤ ᱵᱤᱨ ᱚᱬᱦᱮ ᱠᱟᱛᱮ ᱟᱸᱡᱚᱢ ᱟᱵᱚᱱ ᱢᱮ᱾ ᱡᱚᱦᱟᱨ ᱜᱮ᱾ ᱛᱮᱦᱮᱧᱟᱜ ᱟᱠᱷᱲᱟ ᱨᱮ ᱥᱮᱞᱮᱫ ᱟᱠᱟᱱ ᱥᱟᱱᱟᱢ ᱢᱟᱨᱟᱝ ᱠᱚᱴᱷᱮᱱ ᱫᱚ ᱤᱧᱟᱹᱜ ᱢᱟᱹᱱ ᱢᱟᱱᱚᱛ ᱜᱚᱰ ᱡᱚᱦᱟᱨ ᱟᱨ ᱦᱩᱰᱤᱧ ᱠᱚᱴᱷᱮᱱ ᱫᱚ ᱪᱚᱜ ᱪᱮᱨᱮᱡ ᱥᱚᱦᱟᱜ ᱫᱩᱞᱟᱹᱲ᱾ ᱤᱧᱟᱹᱜ ᱚᱱᱚᱬᱦᱮ ᱟᱹᱫᱤᱵᱟᱹᱥᱤ ᱵᱤᱨ᱾ ᱟᱵᱚ ᱫᱚ ᱟᱹᱫᱤᱵᱟᱹᱥᱤ ᱠᱷᱮᱨᱣᱟᱞ ᱦᱚᱯᱚᱱ, ᱟᱵᱚ ᱫᱚ ᱵᱤᱨ ᱵᱩᱨᱩ ᱨᱮᱵᱚᱱ ᱡᱟᱱᱟᱢ ᱦᱟᱨᱟ ᱟᱠᱟᱱᱟ᱾ ᱵᱩᱨᱩ ᱫᱷᱤᱨᱤ ᱟᱨ ᱫᱟᱨᱮ ᱱᱟᱹᱲᱤ ᱜᱮ ᱟᱵᱚᱨᱮᱱ ᱵᱚᱸᱜᱟ ᱵᱩᱨᱩ ᱫᱚ᱾ ᱫᱷᱩᱯ ᱫᱷᱩᱲᱟᱹ ᱫᱮᱦᱮ ᱵᱟᱹᱛᱤ ᱡᱮᱨᱮᱫ ᱠᱟᱛᱮ ᱵᱚᱱ ᱫᱮᱵᱟ ᱥᱮᱵᱟᱭᱟ᱾ ᱵᱤᱨ ᱵᱩᱨᱩ ᱵᱚᱱ ᱨᱩᱠᱷᱤᱭᱟᱹ ᱫᱚᱦᱚ ᱟᱠᱟᱫᱟ, ᱫᱷᱟᱹᱨᱛᱤ ᱯᱩᱨᱤ ᱵᱚᱱ ᱞᱮᱜᱮᱡ ᱦᱟᱹᱨᱭᱟᱹᱲ ᱟᱠᱟᱫᱟ᱾ ᱵᱤᱨ ᱵᱩᱨᱩ ᱫᱟᱨᱮ ᱱᱟᱹᱲᱤ ᱥᱟᱞᱟᱜ ᱟᱵᱚᱣᱟᱜ ᱦᱚᱲᱢᱚ ᱢᱟᱭᱟᱢ ᱡᱚᱲᱟᱣ ᱢᱤᱫ ᱟᱠᱟᱱᱟ᱾ ᱥᱟᱝ ᱵᱟᱸᱫᱚ ᱱᱟᱹᱲᱤ ᱞᱮᱠᱟ ᱛᱚᱞ ᱢᱤᱫ ᱟᱠᱟᱱᱟ ᱟᱵᱚᱣᱟᱜ ᱡᱤᱣᱤ ᱦᱚᱸ ᱡᱤᱣᱤ᱾ ᱥᱚᱱᱮᱜᱚᱲ ᱥᱤᱠᱲᱤ ᱞᱮᱠᱟ ᱪᱷᱟᱸᱫᱟ ᱢᱤᱫ ᱟᱠᱟᱱᱟ᱾ ᱥᱚᱨᱚᱜᱽ ᱯᱩᱨᱤ ᱨᱮᱱᱟᱜ ᱫᱮᱵᱟᱞᱳᱠ ᱠᱷᱚᱱᱟᱜ ᱢᱟᱨᱟᱝ ᱵᱩᱨᱩ ᱞᱤᱴᱟᱹ ᱜᱚᱸᱥᱟᱭ ᱡᱟᱦᱮᱨ ᱟᱭᱳ, ᱴᱷᱟᱹᱠᱩᱨ ᱴᱷᱟᱹᱠᱨᱟᱹᱱ ᱢᱚᱬᱮ ᱠᱚ ᱛᱩᱨᱩᱭ ᱠᱚ ᱛᱷᱩᱢ ᱫᱟᱲᱮ ᱠᱚ ᱪᱟᱞ ᱟᱵᱚᱱ ᱠᱟᱱᱟ᱾ ᱞᱟᱥᱟᱲᱦᱮᱫ ᱜᱮ ᱟᱵᱚ ᱢᱟᱱᱣᱟ, ᱨᱟᱹᱥᱠᱟᱹ ᱜᱮ ᱦᱮᱥᱮᱡ ᱥᱮᱠᱮᱡ᱾ ᱢᱮᱱᱠᱷᱟᱱ ᱱᱤᱛᱚᱜ ᱟᱵᱚ ᱛᱟᱞᱟᱨᱮ ᱦᱚᱭ ᱵᱷᱟᱱᱰᱚ ᱞᱮᱠᱟ ᱢᱩᱦᱤᱢ ᱜᱩᱨᱞᱟᱹᱣ ᱥᱮᱴᱮᱨ ᱟᱠᱟᱱᱟ᱾ ᱪᱷᱤᱛᱤ ᱵᱤᱛᱤ ᱪᱟᱵᱟᱜ ᱠᱟᱱᱟ ᱵᱚᱱ᱾ ᱚᱲᱟᱜ ᱫᱩᱣᱟᱹᱨ, ᱰᱤ ᱵᱟᱲᱜᱮ, ᱵᱟᱹᱫᱽ ᱠᱷᱮᱛ ᱥᱟᱱᱟᱢᱟᱜ ᱵᱚᱱ ᱨᱮᱡ ᱦᱚᱪᱚᱜ ᱠᱟᱱᱟ᱾ ᱦᱟᱲᱟᱢ ᱠᱟᱹᱴᱩᱵ ᱠᱚ ᱪᱚᱯᱚᱡ ᱦᱚᱪᱚᱭᱮᱫ ᱵᱚᱱᱟ᱾ ᱵᱤᱨ ᱡᱤᱭᱟᱹᱞᱤ, ᱪᱮᱬᱮ ᱪᱤᱯᱨᱩ, ᱡᱤᱱᱛᱤ ᱯᱤᱯᱲᱤ ᱥᱟᱱᱟᱢ ᱠᱚ ᱦᱟᱞᱮ ᱰᱟᱞᱮᱜ ᱠᱟᱱᱟ᱾ ᱚᱱᱟ ᱞᱟᱹᱜᱤᱫ ᱟᱵᱚ ᱜᱮᱠᱚ ᱫᱩᱥᱟᱹᱣᱮᱫ ᱵᱚᱱᱟ᱾ ᱥᱟᱱᱟᱢᱟᱜ ᱦᱟᱛᱟᱣ ᱪᱟᱵᱟ ᱠᱟᱛᱮ ᱨᱟᱹᱯᱩᱫ ᱛᱷᱟᱹᱨᱤ ᱠᱚ ᱥᱟᱵ ᱟᱵᱚᱱ ᱠᱟᱱᱟ᱾ ᱟᱹᱫᱤᱵᱟᱹᱥᱤ ᱠᱚᱣᱟᱜ ᱦᱟᱞᱞᱟᱠ ᱫᱚ ᱡᱟᱭ ᱡᱩᱜᱽ ᱜᱮ ᱞᱮᱛᱟᱲ ᱜᱮ ᱢᱮᱱᱟᱜᱼᱟ᱾ ᱥᱟᱥᱮᱛ ᱨᱮᱱᱟᱜ ᱫᱷᱚᱨᱚᱱ ᱛᱮᱫ ᱜᱮ ᱵᱚᱫᱚᱞ ᱟᱠᱟᱱᱟ᱾ ᱢᱮᱱᱠᱷᱟᱱ ᱨᱚᱰᱚᱡ ᱠᱚᱪᱞᱚᱱ ᱱᱟᱦᱟᱪᱟᱨ ᱫᱚ ᱞᱮᱛᱟᱲ ᱨᱮᱜᱮ ᱢᱮᱱᱟᱜᱼᱟ᱾ ᱥᱚᱨᱠᱟᱨ ᱵᱟᱦᱟᱫᱩᱨᱮ ᱠᱤᱥᱟᱹᱲᱚᱜ ᱠᱟᱱᱟ, ᱢᱟᱨᱟᱝ ᱵᱩᱨᱩ ᱞᱮᱠᱟ ᱩᱥᱩᱞᱚᱜ ᱠᱟᱱᱟ ᱵᱮᱝᱠ ᱵᱮᱞᱮᱱᱥ, ᱫᱟᱞᱟᱱ ᱪᱮᱛᱟᱱ ᱫᱟᱞᱟᱱ ᱯᱟᱠᱟ ᱚᱲᱟᱜ ᱥᱮᱨᱢᱟᱭ ᱡᱚᱴᱮᱫ ᱮᱫᱟ᱾ ᱟᱨ ᱟᱵᱚ ᱨᱮᱸᱜᱮᱡ ᱠᱷᱚᱭᱞᱟ ᱫᱚ ᱠᱷᱚᱠᱚᱭ ᱡᱩᱜᱤ ᱞᱮᱠᱟ ᱟᱸᱡᱽᱞᱮ ᱛᱤ ᱟᱛᱟᱝ ᱠᱟᱛᱮ ᱪᱚᱴ ᱥᱮᱫ ᱵᱚᱱ ᱪᱟᱦᱟᱵ ᱟᱠᱟᱫᱟ᱾ ᱦᱮᱸ ᱪᱚᱝ, ᱛᱤᱥ ᱵᱚᱱ ᱥᱮᱭᱟᱱᱚᱜᱼᱟ, ᱛᱤᱥ ᱵᱚᱱ ᱜᱮᱭᱟᱱᱚᱜᱼᱟ, ᱛᱤᱥ ᱵᱚᱱ ᱴᱷᱤᱠᱟᱹᱭᱟ ᱟᱵᱚᱣᱟᱜ ᱱᱟᱪᱟᱨ ᱫᱚᱥᱟ? ᱱᱤᱛᱚᱜ ᱩᱭᱦᱟᱹᱨ ᱵᱷᱟᱵᱽᱱᱟ ᱨᱮᱱᱟᱜ ᱚᱠᱛᱚ ᱵᱟᱹᱱᱩᱜ ᱟᱱᱟ᱾ ᱮᱲᱮ ᱯᱚᱥᱲᱟ ᱨᱚᱰᱚᱡ ᱠᱚᱪᱞᱚᱱ ᱵᱤᱨᱩᱫᱽ ᱨᱮ ᱫᱮᱵᱚᱱ ᱛᱮᱸᱜᱚᱱᱟ᱾ ᱠᱚᱵᱤ ᱜᱩᱨᱩᱣᱟᱜ ᱫᱤᱥᱟᱹ ᱩᱫᱩᱜ ᱦᱚᱨ ᱰᱟᱦᱟᱨ ᱜᱮᱵᱚᱱ ᱯᱟᱱᱛᱮᱭᱟ᱾ ᱫᱮᱞᱟ ᱵᱚᱱ ᱛᱮᱸᱜᱚᱱᱟ ᱟᱹᱫᱤᱵᱟᱹᱥᱤ ᱵᱤᱨ, ᱛᱤᱨᱮ ᱟᱜᱼᱥᱟᱨ ᱠᱟᱹᱯᱤ ᱛᱟᱲᱣᱟᱨᱤ ᱡᱷᱟᱠ ᱡᱷᱟᱠ ᱵᱚᱱ ᱡᱷᱟᱞᱠᱟᱣᱟ᱾ ᱡᱤᱣᱤ ᱦᱚᱲᱢᱚ ᱟᱞᱟᱭ ᱠᱟᱛᱮ ᱨᱮᱦᱚᱸ ᱟᱹᱭᱫᱟᱹᱨ ᱫᱚᱵᱚᱱ ᱦᱟᱛᱟᱣᱟ᱾ ᱡᱚᱦᱟᱨ᱾ ᱢᱟᱱᱚᱛᱤᱭᱟᱹ ᱥᱩᱪᱤᱛᱨᱟ ᱦᱟᱸᱥᱫᱟ ᱟᱡᱟᱜ ᱚᱱᱚᱬᱦᱮ ᱟᱹᱫᱤᱵᱟᱹᱥᱤ ᱵᱤᱨ ᱛᱟᱞᱟᱛᱮ ᱦᱟᱱᱮ ᱯᱟᱹᱦᱤᱞ ᱠᱷᱚᱱ ᱟᱵᱚ ᱟᱹᱫᱤᱵᱟᱹᱥᱤ ᱚᱠᱟ ᱞᱮᱠᱟ ᱟᱵᱚ ᱠᱚ ᱥᱟᱥᱮᱛ ᱟᱠᱟᱫ ᱵᱚᱱᱟ, ᱠᱚᱪᱞᱚᱱ ᱟᱠᱟᱫ ᱵᱚᱱᱟ, ᱟᱵᱚᱣᱟᱜ ᱡᱟᱦᱟᱸ ᱦᱟᱞᱞᱟᱠ ᱫᱚᱥᱟ ᱟᱨ ᱱᱤᱛ ᱨᱮᱦᱚᱸ ᱧᱮᱞᱚᱜ ᱠᱟᱱ ᱜᱮᱭᱟ, ᱚᱱᱟ ᱠᱚ ᱟᱹᱰᱤ ᱱᱟᱯᱟᱭ ᱚᱲᱮ ᱚᱲᱯᱟᱛ ᱟᱭᱟᱜ ᱚᱱᱚᱬᱦᱮ ᱟᱹᱫᱤᱵᱟᱹᱥᱤ ᱵᱤᱨ ᱛᱟᱞᱟᱛᱮ ᱥᱟᱢᱟᱝ ᱥᱚᱫᱚᱨᱟᱜ ᱵᱚᱱᱟ᱾ ᱚᱱᱟ ᱠᱷᱟᱹᱛᱤᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱱᱚᱣᱟ ᱛᱟᱭᱚᱢ ᱱᱮᱦᱚᱨᱟᱭ ᱠᱟᱹᱱᱟᱹᱧ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱵᱳᱭᱫᱚᱱᱟᱛᱷ ᱦᱟᱸᱥᱫᱟ ᱥᱤᱨᱤᱡᱟᱞᱟ, ᱟᱭᱟᱜ ᱚᱱᱚᱬᱦᱮ ᱦᱚᱯᱚᱱ ᱢᱟᱹᱭ ᱫᱚᱭ ᱚᱠᱟᱭᱮᱱᱟ᱾ ᱱᱤᱛᱚᱜ ᱫᱚ ᱢᱩᱪᱟᱹᱫ ᱨᱮ ᱥᱮᱨᱮᱧ ᱟᱵᱚᱱᱟᱭ ᱢᱟᱱᱚᱛᱤᱭᱟᱹ ᱥᱟᱱᱛᱚᱱᱟ ᱥᱚᱨᱮᱱ, ᱥᱟᱺᱜᱤᱧ ᱫᱤᱥᱚᱢ ᱢᱟᱞᱫᱟ ᱠᱷᱚᱱ᱾ ᱟᱭᱟᱜ ᱞᱤᱴᱩᱨ ᱨᱟᱦᱟ ᱥᱮᱨᱮᱧᱮ ᱟᱬᱛᱤ ᱟᱵᱚᱱᱟᱭ ᱢᱟᱱᱚᱛᱤᱭᱟᱹ ᱥᱟᱱᱛᱚᱱᱟ ᱥᱚᱨᱮᱱ᱾ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱤᱧᱟᱹᱜ ᱢᱟᱱᱚᱛ ᱡᱚᱦᱟᱨ ᱪᱟᱞ ᱠᱟᱛᱮ ᱛᱮᱦᱮᱧᱟᱜ ᱢᱩᱪᱟᱹᱫ ᱥᱮᱨᱮᱧ ᱤᱧ ᱟᱹᱲᱛᱤ ᱟᱵᱚᱱ ᱠᱟᱱᱟ᱾ ᱟᱸᱡᱚᱢᱚᱜ ᱠᱟᱱ ᱜᱮᱭᱟ? ᱟᱸᱡᱚᱢᱚᱜ ᱠᱟᱱᱟ᱾ ᱟᱪᱪᱷᱟ, ᱥᱮᱨᱮᱧ ᱮ ᱚᱞ ᱟᱠᱟᱫᱟ ᱢᱟᱱᱚᱛᱟᱱ ᱵᱚᱥᱚᱱᱛᱚ ᱦᱟᱸᱥᱫᱟ᱾ ᱫᱩᱞᱟᱹᱲ ᱛᱟᱢ ᱡᱟᱹᱛ ᱦᱟᱱᱮ ᱟᱢᱮᱢ ᱡᱟᱱᱟᱢ ᱞᱮᱱ, ᱫᱩᱞᱟᱹᱲ ᱛᱟᱢ ᱥᱚᱢᱟᱡᱽ ᱦᱟᱱᱮ ᱟᱢᱮᱢ ᱦᱟᱨᱟ ᱞᱮᱱ, ᱫᱩᱞᱟᱹᱲ ᱛᱟᱢ ᱡᱟᱹᱛ ᱦᱟᱱᱮ ᱟᱢᱮᱢ ᱡᱟᱱᱟᱢ ᱞᱮᱱ, ᱫᱩᱞᱟᱹᱲ ᱛᱟᱢ ᱥᱚᱢᱟᱡᱽ ᱦᱟᱱᱮ ᱟᱢᱮᱢ ᱦᱟᱨᱟ ᱞᱮᱱ᱾ ᱵᱟᱞᱮ ᱢᱚᱪᱟ ᱛᱮ ᱟᱢᱟᱜ ᱵᱟᱞᱮ ᱞᱩᱴᱤ ᱛᱮ, ᱵᱟᱞᱮ ᱢᱚᱪᱟ ᱛᱮ ᱟᱢᱟᱜ ᱵᱟᱞᱮ ᱞᱩᱴᱤ ᱛᱮ, ᱯᱟᱹᱦᱤᱞ ᱟᱲᱟᱝ ᱯᱟᱹᱨᱥᱤ ᱟᱢᱟᱜ ᱟᱢᱜᱮ ᱡᱚᱛᱚᱱ ᱛᱟᱢ, ᱯᱟᱹᱦᱤᱞ ᱟᱲᱟᱝ ᱯᱟᱹᱨᱥᱤ ᱟᱢᱟᱜ ᱟᱢᱜᱮ ᱡᱚᱛᱚᱱ ᱛᱟᱢ᱾ ᱫᱩᱞᱟᱹᱲ ᱛᱟᱢ ᱡᱟᱹᱛ ᱦᱟᱱᱮ ᱟᱢᱮᱢ ᱡᱟᱱᱟᱢ ᱞᱮᱱ, ᱫᱩᱞᱟᱹᱲ ᱛᱟᱢ ᱥᱚᱢᱟᱡᱽ ᱦᱟᱱᱮ ᱟᱢᱮᱢ ᱦᱟᱨᱟ ᱞᱮᱱ᱾ ᱟᱢᱟᱜ ᱚᱲᱟᱜ ᱟᱢᱟᱜ ᱫᱩᱣᱟᱹᱨ ᱟᱢᱜᱮ ᱡᱚᱛᱚᱱ ᱛᱟᱢ, ᱛᱟᱭᱚᱢ ᱟᱠᱟᱱ ᱥᱚᱢᱟᱡᱽ ᱟᱢᱜᱮ ᱞᱟᱦᱟ ᱦᱩᱭᱩᱜ ᱛᱟᱢ᱾ ᱟᱢᱟᱜ ᱚᱲᱟᱜ ᱟᱢᱟᱜ ᱫᱩᱣᱟᱹᱨ ᱟᱢᱜᱮ ᱡᱚᱛᱚᱱ ᱛᱟᱢ, ᱛᱟᱭᱚᱢ ᱟᱠᱟᱱ ᱥᱚᱢᱟᱡᱽ ᱟᱢᱜᱮ ᱞᱟᱦᱟ ᱦᱩᱭᱩᱜ ᱛᱟᱢ᱾ ᱰᱟᱦᱟᱨ ᱦᱟᱱᱮ ᱧᱩᱛ ᱜᱮ ᱨᱮᱦᱚᱸ ᱟᱞᱚᱢ ᱵᱚᱛᱚᱨᱚᱜ, ᱵᱟᱹᱵᱩ ᱡᱟᱸᱜᱟ ᱠᱮᱴᱮᱡ ᱛᱟᱢ᱾ ᱵᱷᱩᱨᱠᱟᱹ ᱤᱯᱤᱞ ᱥᱤᱫᱩ ᱠᱟᱹᱱᱩ ᱟᱢ ᱠᱤᱱ ᱜᱚᱲᱚᱣᱟᱢ᱾ ᱰᱟᱦᱟᱨ ᱦᱟᱱᱮ ᱧᱩᱛ ᱜᱮ ᱨᱮᱦᱚᱸ ᱟᱞᱚᱢ ᱵᱚᱛᱚᱨᱚᱜ, ᱵᱟᱹᱵᱩ ᱡᱟᱸᱜᱟ ᱠᱮᱴᱮᱡ ᱛᱟᱢ᱾ ᱵᱷᱩᱨᱠᱟᱹ ᱤᱯᱤᱞ ᱥᱤᱫᱩ ᱠᱟᱹᱱᱩ ᱟᱢ ᱠᱤᱱ ᱜᱚᱲᱚᱣᱟᱢ᱾ ᱫᱩᱞᱟᱹᱲ ᱛᱟᱢ ᱡᱟᱹᱛ ᱦᱟᱱᱮ ᱟᱢᱮᱢ ᱡᱟᱱᱟᱢ ᱞᱮᱱ, ᱫᱩᱞᱟᱹᱲ ᱛᱟᱢ ᱥᱚᱢᱟᱡᱽ ᱦᱟᱱᱮ ᱟᱢᱮᱢ ᱦᱟᱨᱟ ᱞᱮᱱ᱾ ᱟᱹᱨᱤᱪᱟᱹᱞᱤ ᱢᱮᱱᱟᱜ ᱛᱟᱢᱟ ᱡᱚᱜᱟᱣ ᱫᱚᱦᱚᱭ ᱛᱟᱢ, ᱚᱞᱚᱜ ᱟᱹᱠᱤᱞ ᱦᱟᱢᱮᱴ ᱢᱮ ᱟᱨ ᱦᱟᱛᱟᱝ ᱞᱟᱥᱮᱨ ᱛᱟᱢ᱾ ᱟᱹᱨᱤᱪᱟᱹᱞᱤ ᱢᱮᱱᱟᱜ ᱛᱟᱢᱟ ᱡᱚᱜᱟᱣ ᱫᱚᱦᱚᱭ ᱛᱟᱢ, ᱚᱞᱚᱜ ᱟᱹᱠᱤᱞ ᱦᱟᱢᱮᱴ ᱢᱮ ᱟᱨ ᱦᱟᱛᱟᱝ ᱞᱟᱥᱮᱨ ᱛᱟᱢ᱾ ᱟᱹᱠᱤᱞ ᱟᱢᱮᱢ ᱦᱟᱢᱮᱴ ᱨᱮᱫᱚ ᱜᱷᱟᱨᱚᱸᱡᱽ ᱞᱟᱦᱟᱜ ᱛᱟᱢ, ᱵᱤᱴᱤ ᱥᱚᱢᱟᱡᱽ ᱞᱟᱦᱟᱜ ᱛᱟᱢ᱾ ᱯᱷᱩᱞᱳ ᱡᱷᱟᱱᱚ ᱞᱮᱠᱟ ᱫᱟᱲᱮ ᱟᱢ ᱦᱚᱸ ᱢᱮᱱᱟᱜ ᱛᱟᱢ᱾ ᱟᱹᱠᱤᱞ ᱟᱢᱮᱢ ᱦᱟᱢᱮᱴ ᱨᱮᱫᱚ ᱜᱷᱟᱨᱚᱸᱡᱽ ᱞᱟᱦᱟᱜ ᱛᱟᱢ, ᱵᱤᱴᱤ ᱥᱚᱢᱟᱡᱽ ᱞᱟᱦᱟᱜ ᱛᱟᱢ᱾ ᱯᱷᱩᱞᱳ ᱡᱷᱟᱱᱚ ᱞᱮᱠᱟ ᱫᱟᱲᱮ ᱟᱢ ᱦᱚᱸ ᱢᱮᱱᱟᱜ ᱛᱟᱢ᱾ ᱫᱩᱞᱟᱹᱲ ᱛᱟᱢ ᱡᱟᱹᱛ ᱦᱟᱱᱮ ᱟᱢᱮᱢ ᱡᱟᱱᱟᱢ ᱞᱮᱱ᱾ ᱫᱩᱞᱟᱹᱲ ᱛᱟᱢ ᱥᱚᱢᱟᱡᱽ ᱦᱟᱱᱮ ᱟᱢᱮᱢ ᱦᱟᱨᱟ ᱞᱮᱱ᱾ ᱵᱟᱞᱮ ᱢᱚᱪᱟ ᱛᱮ ᱟᱢᱟᱜ ᱵᱟᱞᱮ ᱞᱩᱴᱤ ᱛᱮ, ᱵᱟᱞᱮ ᱢᱚᱪᱟ ᱛᱮ ᱟᱢᱟᱜ ᱵᱟᱞᱮ ᱞᱩᱴᱤ ᱛᱮ, ᱯᱟᱹᱦᱤᱞ ᱟᱲᱟᱝ ᱯᱟᱹᱨᱥᱤ ᱟᱢᱟᱜ ᱟᱢᱜᱮ ᱡᱚᱛᱚᱱ ᱛᱟᱢ᱾ ᱯᱟᱹᱦᱤᱞ ᱟᱲᱟᱝ ᱯᱟᱹᱨᱥᱤ ᱟᱢᱟᱜ ᱟᱢᱜᱮ ᱡᱚᱛᱚᱱ ᱛᱟᱢ᱾ ᱫᱩᱞᱟᱹᱲ ᱛᱟᱢ ᱡᱟᱹᱛ ᱦᱟᱱᱮ ᱟᱢᱮᱢ ᱡᱟᱱᱟᱢ ᱞᱮᱱ᱾ ᱫᱩᱞᱟᱹᱲ ᱛᱟᱢ ᱥᱚᱢᱟᱡᱽ ᱦᱟᱱᱮ ᱟᱢᱮᱢ ᱦᱟᱨᱟ ᱞᱮᱱ᱾ ᱡᱚᱦᱟᱨ᱾ ᱡᱮᱢᱚᱱ ᱜᱮ ᱧᱩᱛᱩᱢ, ᱚᱱᱠᱟ ᱜᱮ ᱨᱟᱦᱟ, ᱚᱱᱠᱟ ᱜᱮ ᱜᱟᱹᱦᱤᱨ ᱠᱟᱛᱷᱟ ᱟᱵᱚ ᱠᱚ ᱥᱟᱢᱟᱝ ᱨᱮ ᱢᱟᱱᱚᱛᱤᱭᱟᱹ ᱥᱟᱱᱛᱚᱱᱟ ᱥᱚᱨᱮᱱ ᱟᱵᱚᱭ ᱢᱟᱞᱫᱟ ᱫᱤᱥᱚᱢ ᱨᱮᱱᱟᱜ ᱩᱞ ᱡᱮᱢᱚᱱ ᱥᱤᱵᱤᱞᱟ, ᱚᱱᱠᱟᱜᱮ ᱟᱭᱟᱜ ᱨᱟᱦᱟ ᱦᱚᱸ ᱟᱵᱚ ᱚᱱᱠᱟᱜᱮ ᱥᱤᱵᱤᱞ ᱠᱮᱫ ᱵᱚᱱᱟ ᱟᱨ ᱥᱟᱱᱟᱢ ᱠᱚ ᱯᱷᱟᱫᱟ ᱠᱮᱫ ᱵᱚᱱᱟ᱾ ᱚᱱᱟ ᱞᱟᱹᱜᱤᱫ ᱛᱮ ᱢᱟᱱᱚᱛᱤᱭᱟᱹ ᱥᱟᱱᱛᱚᱱᱟ ᱥᱚᱨᱮᱱ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱵᱚᱣᱟᱜ ᱱᱮᱣᱛᱟ ᱛᱮ ᱥᱚᱦᱚᱨ ᱥᱮᱴᱮᱨᱚᱜᱼᱟᱭ, ᱱᱚᱣᱟ ᱜᱮ ᱟᱸᱥ ᱫᱚ ᱦᱩᱭᱩᱜ ᱠᱟᱱᱟ᱾ ᱟᱨᱚ ᱫᱚᱦᱲᱟ ᱛᱮ ᱟᱭᱢᱟ ᱟᱭᱢᱟ ᱥᱟᱨᱦᱟᱣ᱾ ᱟᱫᱚ ᱛᱟᱦᱚᱞᱮ ᱠᱷᱟᱱ ᱱᱤᱛᱚᱜ ᱫᱚ ᱦᱟᱸᱜ ᱠᱷᱟᱱ ᱱᱤᱛᱚᱜ ᱫᱚ ᱡᱟᱦᱟᱸ ᱠᱚ ᱱᱚᱜᱼᱚᱭ ᱦᱚᱦᱚ ᱠᱮᱫᱟ ᱫᱚᱦᱲᱟ ᱯᱮᱲᱟ ᱟᱛᱮᱫ, ᱟᱫᱚ ᱱᱤᱛᱚᱜ ᱫᱚ ᱡᱟᱹᱱᱤᱡ ᱠᱷᱟᱱ ᱵᱟᱹᱱᱩᱜ ᱠᱚᱣᱟ᱾ ᱡᱟᱭᱦᱳᱠ, ᱟᱨᱚ ᱛᱟᱭᱚᱢ ᱫᱟᱨᱟᱢ ᱫᱤᱱ ᱨᱮ ᱱᱚᱝᱠᱟ ᱠᱚ ᱥᱮᱴᱮᱨᱚᱜ ᱜᱮ ᱛᱟᱵᱚᱱᱟ ᱦᱟᱸᱜ ᱠᱷᱟᱱ, ᱚᱱᱟ ᱛᱮᱫᱚ ᱟᱞᱚ ᱠᱚ ᱟᱹᱲᱤᱥᱚᱜ ᱛᱟᱵᱚᱱ ᱢᱟ ᱟᱨ ᱠᱚ ᱩᱥᱟᱹᱫᱚᱜ ᱢᱟ᱾ ᱟᱫᱚ ᱱᱤᱛᱚᱜ ᱱᱚᱜᱼᱚᱭ ᱡᱮ ᱱᱩᱱ ᱢᱟᱨᱟᱝ ᱯᱨᱳᱜᱨᱟᱢ ᱦᱩᱭᱮᱱ ᱛᱟᱵᱚᱱᱟ, ᱟᱵᱚᱣᱟᱜ ᱡᱟᱦᱟᱸ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱣᱟ ᱟᱹᱰᱤ ᱱᱟᱯᱟᱭ ᱛᱮᱜᱮ ᱦᱩᱭ ᱥᱟᱹᱛ ᱮᱱ ᱛᱟᱵᱚᱱᱟ᱾ ᱱᱚᱣᱟ ᱨᱮ ᱟᱭᱢᱟ ᱚᱱᱚᱬᱦᱤᱭᱟᱹ ᱠᱚ ᱥᱮᱞᱮᱫ ᱞᱮᱱᱟ᱾ 11 ᱜᱚᱴᱟᱝ ᱫᱚ ᱠᱚᱲᱟ ᱦᱚᱯᱚᱱ ᱟᱨ ᱮᱭᱟᱭ ᱜᱚᱴᱟᱝ ᱫᱚ ᱛᱤᱨᱞᱟᱹ ᱦᱚᱯᱚᱱ᱾ ᱟᱫᱚ ᱱᱚᱣᱟ ᱨᱮ ᱧᱮᱞᱚᱜ ᱠᱟᱱᱟ, ᱛᱤᱨᱞᱟᱹ ᱦᱚᱯᱚᱱ ᱠᱚ ᱠᱟᱹᱴᱤᱡ ᱠᱚ ᱠᱚᱢᱚᱜ ᱠᱟᱱᱟ᱾ ᱟᱨ ᱛᱤᱨᱞᱟᱹ ᱦᱚᱯᱚᱱ ᱠᱚ ᱥᱟᱸᱜᱮ ᱠᱚ ᱦᱮᱡ ᱞᱮᱱᱠᱷᱟᱱ ᱱᱚᱣᱟ ᱚᱱᱚᱬᱦᱮ ᱯᱟᱲᱦᱟᱣ ᱟᱠᱷᱲᱟ ᱟᱨᱚ ᱠᱟᱹᱴᱤᱡ ᱱᱟᱯᱟᱭ ᱟᱨ ᱥᱩᱜᱩᱲ ᱟᱨ ᱡᱟᱸᱠ ᱧᱚᱜᱚᱜ ᱛᱟᱵᱚᱱᱟ᱾ ᱚᱱᱟᱛᱮ ᱱᱮᱦᱚᱨ ᱛᱟᱦᱮᱱ ᱠᱟᱱᱟ, ᱛᱤᱨᱞᱟᱹ ᱦᱚᱯᱚᱱ ᱠᱚᱦᱚᱸ ᱡᱟᱛᱮ ᱠᱚ ᱵᱮᱥᱤ ᱠᱚ ᱥᱮᱞᱮᱫᱚᱜ ᱢᱟ᱾ ᱟᱫᱚ ᱱᱤᱛᱚᱜ ᱫᱚ ᱱᱚᱜᱼᱚᱭ ᱡᱮ ᱱᱚᱣᱟ ᱯᱨᱳᱜᱨᱟᱢ ᱦᱩᱭᱮᱱ ᱫᱚ, ᱱᱚᱣᱟ ᱨᱮ ᱥᱟᱱᱟᱢ ᱠᱚᱜᱮ ᱥᱟᱨᱦᱟᱣᱱᱟ ᱪᱟᱞ ᱞᱟᱹᱜᱤᱫ ᱱᱮᱦᱚᱨᱟᱭ ᱠᱟᱹᱱᱟᱹᱧ ᱢᱟᱱᱚᱛᱤᱭᱟᱹ ᱪᱤᱱᱢᱚᱭᱤ ᱢᱟᱨᱟᱱᱰᱤ᱾ ᱢᱟᱱᱚᱛᱤᱭᱟᱹ ᱪᱤᱱᱢᱚᱭᱤ ᱢᱟᱨᱟᱱᱰᱤ, ᱢᱟ ᱮᱱᱠᱷᱟᱱ ᱟᱢ ᱥᱟᱱᱟᱢ ᱠᱚ ᱥᱟᱨᱦᱟᱣᱱᱟ ᱪᱟᱞ ᱟᱵᱚᱱ ᱢᱮ᱾ ᱥᱟᱱᱟᱢ ᱠᱚᱜᱮ ᱥᱟᱦᱟᱲᱟ ᱥᱮᱞᱮᱫ ᱡᱚᱦᱟᱨ᱾ ᱛᱮᱦᱮᱧ ᱟᱵᱚᱣᱟᱜ ᱱᱤᱭᱟᱹ ᱫᱷᱟᱣᱟᱜ ᱡᱟᱦᱟᱸ ᱯᱨᱳᱜᱨᱟᱢ ᱵᱟᱨ ᱢᱟᱦᱟᱨᱤ ᱦᱩᱭᱱᱟ, ᱢᱤᱫᱴᱟᱝ ᱫᱚ ᱥᱳᱢᱵᱟᱨ ᱦᱤᱞᱳᱜ, ᱱᱚᱣᱟ 27 ᱛᱟᱹᱨᱤᱠᱷ, ᱟᱨ ᱢᱤᱫᱴᱟᱝ ᱫᱚ ᱛᱮᱦᱮᱧ ᱜᱩᱨᱩᱵᱟᱨ ᱦᱤᱞᱳᱜ, ᱡᱟᱦᱟᱸ 30 ᱛᱟᱹᱨᱤᱠᱷ᱾ ᱟᱫᱚ ᱵᱟᱱᱟᱨ ᱜᱮ ᱟᱹᱰᱤ ᱢᱚᱡᱽ, ᱟᱹᱰᱤ ᱞᱟᱥᱟᱬᱦᱮᱫ ᱜᱮ ᱦᱩᱭᱱᱟ᱾ ᱱᱚᱰᱮ ᱡᱟᱦᱟᱸ ᱛᱤᱱᱟᱹᱜ ᱜᱮ ᱚᱱᱚᱞᱤᱭᱟᱹ, ᱚᱱᱚᱬᱦᱤᱭᱟᱹ, ᱯᱟᱹᱨᱥᱤ ᱫᱩᱞᱟᱹᱲᱤᱭᱟᱹ, ᱥᱮᱨᱮᱧ ᱥᱤᱠᱟᱹᱨᱤᱭᱟᱹ ᱜᱚᱢᱠᱮ ᱠᱚᱠᱚ ᱦᱮᱡ ᱥᱮᱴᱮᱨ ᱞᱮᱱᱟ, ᱢᱟᱱᱚᱛᱟᱹᱱᱤ ᱠᱚᱠᱚ ᱦᱮᱡ ᱥᱮᱴᱮᱨ ᱞᱮᱱᱟ, ᱥᱟᱱᱟᱢ ᱠᱚᱜᱮ ᱩᱱᱠᱩ ᱯᱩᱭᱞᱩ ᱤᱧᱟᱹᱜ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱛᱮᱦᱮᱧ ᱟᱵᱚ ᱠᱚ ᱛᱟᱞᱟᱨᱮ ᱟᱹᱰᱤᱜᱟᱱ ᱚᱱᱚᱬᱦᱤᱭᱟᱹ ᱠᱚᱠᱚ ᱛᱟᱦᱮᱸ ᱠᱟᱱᱟ᱾ ᱟᱠᱚᱣᱟᱜ ᱡᱟᱦᱟᱸ ᱜᱟᱜ ᱜᱟᱵᱟᱱ ᱩᱱᱟᱹᱜ ᱱᱟᱯᱟᱭ ᱛᱮᱠᱚ ᱞᱟᱹᱭ ᱥᱚᱫᱚᱨᱟᱫ ᱵᱚᱱᱟ᱾ ᱩᱱᱠᱩ ᱱᱚᱝᱠᱟ ᱜᱮ ᱟᱵᱚ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱫᱤᱱ ᱜᱮ ᱥᱟᱹᱜᱩᱱ ᱫᱟᱨᱟᱢ ᱟᱠᱟ ᱠᱚ ᱛᱟᱦᱮᱱᱟ ᱟᱨ ᱫᱤᱱᱟᱹᱢ ᱜᱮ ᱱᱚᱣᱟ ᱟᱠᱷᱲᱟ ᱟᱵᱚᱣᱟᱜ ᱠᱚ ᱥᱟᱹᱠᱷᱤ ᱥᱚᱵᱷᱟᱭ ᱢᱟ ᱢᱮᱱᱛᱮ ᱤᱧ ᱯᱟᱦᱴᱟ ᱠᱷᱚᱱ ᱟᱨ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱦᱚᱸ ᱟᱹᱰᱤ ᱟᱹᱰᱤ ᱱᱮᱦᱚᱨ ᱛᱟᱦᱮᱱ ᱠᱟᱱᱟ᱾ ᱯᱩᱭᱞᱩ ᱨᱮ ᱟᱵᱚ ᱯᱩᱭᱞᱩ ᱠᱟᱛᱷᱟ ᱵᱚᱱ ᱟᱸᱡᱚᱢ ᱠᱮᱜᱼᱟ ᱫᱤᱡᱚᱯᱚᱫᱚ ᱵᱟᱹᱵᱩ ᱴᱷᱮᱱ᱾ ᱫᱤᱱᱟᱹᱢ ᱜᱮ ᱟᱹᱰᱤ ᱞᱟᱥᱟᱬᱦᱮᱫ ᱜᱮ ᱞᱟᱹᱭ ᱠᱟᱛᱮ ᱟᱵᱚᱣᱟᱜ ᱱᱚᱣᱟ ᱟᱠᱷᱲᱟᱭ ᱚᱱᱠᱟ ᱜᱮ ᱩᱰᱷᱟᱹᱣᱟᱭ᱾ ᱟᱨ ᱚᱱᱟ ᱛᱟᱭᱚᱢ ᱥᱟᱹᱨᱤ ᱫᱷᱚᱨᱚᱢ ᱫᱟ ᱟᱹᱰᱤ ᱱᱟᱯᱟᱭ ᱱᱟᱯᱟᱭ ᱫᱤᱥ ᱦᱩᱫᱤᱥ ᱮ ᱮᱢᱟ ᱵᱚᱱᱟ᱾ ᱚᱱᱟ ᱠᱷᱟᱹᱛᱤᱨ ᱩᱱᱠᱤᱱ ᱦᱚᱸ ᱤᱧ ᱯᱟᱦᱴᱟ ᱠᱷᱚᱱ ᱟᱹᱰᱤ ᱢᱟᱱᱚᱛ ᱡᱚᱦᱟᱨ᱾ ᱱᱚᱣᱟ ᱯᱩᱨᱟᱹ ᱡᱟᱦᱟᱸ ᱜᱚᱴᱟ ᱡᱟᱦᱟᱸ ᱯᱨᱳᱜᱨᱟᱢ ᱮ ᱯᱚᱨᱤᱪᱟᱞᱚᱱᱟ ᱠᱮᱫ ᱛᱟᱵᱚᱱᱟ, ᱱᱚᱣᱟ ᱯᱨᱳᱜᱨᱟᱢ ᱨᱮᱱᱟᱜ ᱡᱟᱦᱟᱸ ᱟᱸᱜᱤᱵᱷᱟᱨ ᱮ ᱦᱟᱛᱟᱣ ᱞᱮᱜᱼᱟ, ᱵᱷᱟᱹᱜᱤ ᱛᱮ ᱪᱟᱪᱟᱞᱟᱣ ᱠᱷᱟᱹᱛᱤᱨ ᱱᱤᱨᱚᱧᱡᱚᱱ ᱠᱤᱥᱠᱩ ᱫᱟ, ᱟᱹᱰᱤ ᱟᱹᱰᱤ ᱥᱟᱨᱦᱟᱣ, ᱢᱟᱱᱚᱛ ᱡᱚᱦᱟᱨ᱾ ᱚᱱᱠᱟᱜᱮ ᱢᱟᱱᱥᱤᱝ ᱥᱚᱨᱮᱱ ᱜᱚᱢᱠᱮ ᱛᱤᱠᱤᱱ, ᱜᱚᱢᱠᱮ ᱡᱟᱦᱟᱸ ᱥᱮᱨᱮᱧ ᱮ ᱟᱹᱲᱛᱤᱭᱟᱫ ᱵᱚᱱᱟ, ᱫᱟᱸᱥᱟᱭ᱾ ᱱᱤᱛᱚᱜ ᱥᱟᱹᱨᱤᱜᱮ ᱱᱤᱛᱚᱜ ᱢᱟ ᱫᱟᱸᱥᱟᱭ ᱵᱚᱸᱜᱟ, ᱱᱚᱜᱼᱚᱭ ᱫᱟᱸᱥᱟᱭ ᱮᱱᱮᱡ ᱠᱚᱲᱟ ᱠᱚᱣᱟᱜ ᱡᱟᱦᱟᱸ ᱪᱤᱛᱟᱹᱨ ᱟᱵᱚ ᱠᱚ ᱥᱟᱢᱟᱝ ᱨᱮ ᱱᱤᱛᱚᱜ ᱥᱚᱫᱚᱨ ᱠᱮᱜᱼᱟ, ᱩᱱᱟᱹᱜ ᱞᱤᱴᱷᱩᱨ ᱟᱲᱟᱝ ᱛᱮ, ᱚᱱᱟ ᱠᱷᱟᱹᱛᱤᱨ ᱢᱟᱱᱥᱤᱝ ᱫᱟ ᱦᱚᱸ ᱟᱹᱰᱤ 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 ᱜᱮ ᱥᱟᱨᱦᱟᱣ᱾ ᱚᱱᱟ ᱛᱟᱭᱚᱢ ᱵᱚ ᱟᱸᱡᱚᱢ ᱠᱮᱜᱼᱟ ᱚᱱᱚᱬᱦᱮ ᱠᱷᱮᱞᱟᱨᱟᱢ ᱢᱩᱨᱢᱩ ᱫᱟ ᱴᱷᱮᱱ ᱠᱷᱚᱱ, ᱫᱟᱨᱮ᱾ ᱫᱟᱨᱮ ᱨᱮᱱᱟᱜ ᱡᱟᱦᱟᱸ ᱟᱹᱰᱤ ᱞᱮᱠᱟᱱᱟᱜ ᱡᱟᱦᱟᱸ ᱞᱟᱹᱠᱛᱤᱭᱟᱱᱟᱜ ᱠᱟᱛᱷᱟ ᱠᱚ ᱱᱚᱰᱮ ᱚᱞ ᱥᱚᱫᱚᱨ ᱟᱠᱟᱱᱟ᱾ ᱡᱟᱦᱟᱸ ᱞᱮᱠᱟ ᱩᱢᱩᱞ, ᱫᱟᱨᱮ ᱦᱟᱨᱟ ᱵᱩᱨᱩ ᱠᱟᱛᱮ ᱪᱮᱫ ᱞᱮᱠᱟ ᱟᱵᱚ ᱡᱚᱢ ᱧᱩᱭ ᱮᱢᱟ ᱵᱚᱱᱟ, ᱟᱨ ᱪᱮᱫ ᱞᱮᱠᱟ ᱩᱱᱤ ᱥᱟᱦᱮᱫ ᱨᱮ ᱥᱮᱛᱟᱦᱮᱫ ᱛᱟᱞᱟᱛᱮ ᱟᱵᱚ ᱵᱟᱧᱪᱟᱣ ᱫᱚᱦᱚ ᱟᱠᱟᱫ ᱵᱚᱱᱟ᱾ ᱟᱨ ᱵᱚᱸᱜᱟ ᱵᱩᱨᱩ ᱠᱚᱨᱮᱱᱟᱜ ᱠᱟᱛᱷᱟ ᱦᱚᱸ ᱱᱚᱰᱮ ᱟᱹᱰᱤ ᱞᱟᱥᱟᱬᱦᱮᱫ ᱜᱮ ᱞᱟᱹᱭ ᱟᱠᱟᱱᱟ᱾ ᱟᱵᱚ ᱱᱚᱣᱟ ᱫᱟᱨᱮ ᱠᱷᱟᱹᱛᱤᱨ ᱛᱮ ᱡᱤᱣᱤ ᱵᱚ ᱧᱟᱢ ᱟᱠᱟᱫᱼᱟ, ᱚᱱᱟ ᱠᱷᱟᱹᱛᱤᱨ ᱱᱩᱭ ᱟᱵᱚ ᱠᱚ ᱛᱟᱞᱟᱨᱮ ᱠᱷᱮᱞᱟᱨᱟᱢ ᱢᱩᱨᱢᱩ ᱜᱚᱢᱠᱮ ᱩᱱᱟᱹᱜ ᱱᱟᱯᱟᱭ ᱢᱚᱡᱽ ᱛᱮ ᱞᱟᱹᱭᱟᱫ ᱵᱚᱱ ᱠᱷᱟᱹᱛᱤᱨ ᱛᱮ ᱩᱱᱤ ᱦᱚᱸ ᱤᱧ ᱯᱟᱦᱴᱟ ᱠᱷᱚᱱ ᱟᱹᱰᱤ ᱢᱟᱱᱚᱛ ᱡᱚᱦᱟᱨ᱾ ᱟᱨ ᱱᱚᱝᱠᱟ ᱜᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱥᱚᱦᱚᱨ ᱥᱮᱴᱮᱨᱚᱜ ᱢᱟᱭ, ᱚᱱᱟ ᱠᱷᱟᱹᱛᱤᱨ ᱱᱮᱦᱚᱨ ᱛᱟᱦᱮᱸᱭᱮᱱᱟ᱾ ᱠᱟᱯᱩᱨᱢᱩᱱᱤ ᱴᱩᱰᱩ, ᱩᱱᱤ ᱦᱚᱸ ᱡᱟᱦᱟᱸ ᱫᱟᱸᱥᱟᱭ ᱚᱱᱚᱬᱦᱮ ᱞᱟᱹᱭ ᱟᱸᱡᱚᱢᱟᱫ ᱵᱚᱱᱟᱭ, ᱚᱱᱟ ᱚᱱᱚᱬᱦᱮ ᱛᱟᱞᱟᱛᱮ ᱠᱟᱹᱥᱤ ᱜᱮᱞᱮ ᱨᱮᱱᱟᱜ ᱫᱟᱞᱟᱭ ᱡᱮᱨᱮᱲ ᱯᱚᱛᱟᱣ ᱨᱮᱱᱟᱜ ᱪᱤᱛᱟᱹᱨ, ᱦᱩᱲᱩ ᱜᱟᱹᱪᱷᱤ ᱨᱮᱱᱟᱜ ᱡᱟᱦᱟᱸ ᱦᱮᱞᱠᱟᱣ, ᱯᱚᱨᱟᱭᱱᱤ ᱵᱟᱦᱟ ᱨᱮᱱᱟᱜ ᱡᱟᱦᱟᱸ ᱩᱰᱩᱞ ᱰᱩᱵᱩᱞ ᱧᱮᱞᱚᱜ ᱨᱮᱱᱟᱜ ᱪᱤᱛᱟᱹᱨ ᱠᱟᱛᱷᱟ, ᱱᱚᱣᱟ ᱫᱟᱸᱥᱟᱭ ᱮᱱᱮᱡ ᱨᱮᱱᱟᱜ ᱡᱟᱦᱟᱸ ᱪᱤᱛᱟᱹᱨ, ᱚᱱᱟ ᱠᱚ, ᱚᱱᱟ ᱫᱟᱸᱥᱟᱭ ᱮᱱᱮᱡ ᱛᱟᱞᱟᱛᱮ ᱪᱮᱫ ᱞᱮᱠᱟ ᱥᱩᱞᱩᱠ ᱥᱟᱹᱜᱟᱹᱭ ᱨᱮᱱᱟᱜ ᱪᱤᱛᱟᱹᱨ ᱱᱚᱰᱮ ᱞᱟᱹᱭ ᱥᱚᱫᱚᱨᱟᱫ ᱵᱚᱱᱟᱭ, ᱚᱱᱟ ᱠᱷᱟᱹᱛᱤᱨ ᱠᱟᱹᱯᱩᱨᱢᱩᱱᱤ ᱴᱩᱰᱩ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱟᱢ ᱫᱚ ᱱᱮᱣᱛᱟᱢ ᱛᱟᱦᱮᱸᱭᱮᱱᱟ᱾ ᱵᱤᱵᱷᱩᱛᱤ ᱵᱷᱩᱥᱚᱱ ᱵᱟᱹᱵᱩ ᱚᱱᱠᱟ ᱜᱮ ᱡᱩᱜᱽ ᱫᱚ ᱛᱟᱦᱮᱸ ᱠᱟᱱ, ᱥᱟᱹᱨᱤᱜᱮ ᱡᱩᱜᱽ ᱫᱚ ᱪᱮᱫ ᱞᱮᱠᱟ ᱛᱟᱦᱮᱸ ᱠᱟᱱᱟ, ᱚᱱᱟ ᱨᱮᱱᱟᱜ ᱪᱤᱛᱟᱹᱨ ᱵᱚ ᱧᱮᱞ ᱟᱱᱟ᱾ ᱦᱟᱹᱨᱭᱟᱹᱲ ᱡᱤᱭᱟᱹᱲ ᱛᱟᱞᱟᱨᱮ ᱪᱮᱫ ᱞᱮᱠᱟ ᱵᱟᱯᱞᱟ ᱨᱮ ᱫᱚᱝ ᱮᱱᱮᱡ ᱟᱨ ᱥᱤᱸᱜᱟᱹᱲ ᱟᱠᱷᱲᱟ ᱨᱮ ᱞᱟᱜᱽᱬᱮ ᱮᱱᱮᱡ ᱨᱮᱱᱟᱜ ᱪᱤᱛᱟᱹᱨ, ᱚᱱᱟ ᱱᱚᱰᱮ ᱟᱵᱚ ᱠᱚ ᱥᱟᱢᱟᱝ ᱨᱮ ᱡᱩᱜᱽ ᱥᱟᱞᱟᱜ ᱪᱮᱫ ᱞᱮᱠᱟ ᱡᱩᱲᱟᱹᱭ ᱠᱟᱛᱮ ᱱᱚᱰᱮ ᱚᱞ ᱥᱚᱫᱚᱨ ᱟᱠᱟᱫ ᱟᱭ, ᱚᱱᱟ ᱵᱚᱱ ᱧᱮᱞ ᱧᱟᱢ ᱠᱮᱜᱼᱟ᱾ ᱟᱨ ᱱᱚᱜᱼᱚᱭ ᱡᱮ ᱜᱟᱜ ᱟᱠᱟᱱ ᱜᱟᱵᱟᱱ ᱟᱠᱟᱱ ᱱᱩᱱᱟᱹᱜ ᱱᱟᱯᱟᱭ ᱱᱟᱯᱟᱭ ᱚᱱᱚᱬᱦᱮ ᱠᱚ ᱟᱵᱚ ᱠᱚᱣᱟᱜ ᱱᱚᱣᱟ, ᱟᱵᱚ ᱠᱚ ᱱᱚᱣᱟ ᱟᱠᱷᱲᱟ ᱛᱟᱞᱟ ᱛᱮᱵᱚᱱ ᱟᱸᱡᱚᱢ ᱥᱟᱸᱜᱮᱭᱮᱜᱼᱟ, ᱱᱚᱣᱟ ᱫᱚ ᱟᱵᱚᱣᱟᱜ ᱜᱮ ᱢᱤᱫᱴᱟᱝ ᱟᱹᱰᱤ ᱵᱷᱟᱜᱽᱜᱚ ᱠᱟᱱᱟ, ᱡᱟᱦᱟᱸ ᱠᱤ ᱚᱱᱟ ᱫᱚᱦᱚ ᱠᱟᱛᱮ ᱛᱟᱦᱮᱱ ᱠᱟᱱᱟ ᱤᱭᱩᱴᱤᱭᱩᱵ ᱨᱮ᱾ ᱟᱫᱚ ᱟᱹᱰᱤ ᱞᱟᱥᱟᱬᱦᱮᱫ, ᱟᱹᱰᱤ ᱱᱟᱯᱟᱭ ᱜᱮ ᱦᱩᱭᱩᱜ ᱠᱟᱱᱟ᱾ ᱛᱟᱯᱚᱨᱮ ᱥᱩᱵᱷᱨᱟ ᱢᱟᱱᱰᱤ ᱫᱤ, ᱚᱠᱛᱚ ᱨᱮᱱᱟᱜ ᱜᱚᱱᱚᱝ᱾ ᱥᱟᱹᱨᱤᱜᱮ ᱚᱠᱛᱚ ᱨᱮᱱᱟᱜ ᱜᱚᱱᱚᱝ ᱫᱚ ᱚᱠᱛᱚ ᱛᱤᱱ ᱡᱚᱠᱷᱟ ᱯᱚᱞᱚᱢᱚᱜᱼᱟ, ᱩᱱ ᱮᱱᱟᱝ ᱜᱮ ᱵᱩᱡᱷᱟᱹᱜᱼᱟ᱾ ᱟᱨ ᱱᱚᱜᱼᱚᱭ ᱡᱮ ᱚᱠᱛᱚ ᱨᱮᱱᱟᱜ ᱜᱚᱱᱚᱝ ᱛᱟᱞᱟᱛᱮ ᱢᱤᱫᱴᱟᱝ ᱜᱤᱫᱽᱨᱟᱹ ᱦᱟᱨᱟ ᱵᱩᱨᱩ ᱨᱮᱱᱟᱜ ᱢᱤᱫ ᱥᱟᱶᱦᱮᱫ ᱱᱚᱰᱮ ᱥᱟᱵ ᱨᱟᱠᱟᱵ ᱠᱮᱜᱼᱟᱭ᱾ ᱚᱠᱛᱚ ᱛᱟᱦᱮᱸ ᱨᱮᱜᱮ ᱪᱮᱫ ᱞᱮᱠᱟ, ᱢᱟᱱᱮ, ᱡᱚᱛᱚᱣᱟᱜ ᱠᱟᱹᱢᱤ ᱞᱮᱠᱷᱟᱱ ᱢᱤᱫᱴᱟᱝ ᱚᱱᱟ ᱨᱮᱱᱟᱜ ᱜᱚᱱᱚᱝ, ᱚᱱᱟ ᱨᱮᱱᱟᱜ ᱚᱨᱡᱚ ᱫᱚ ᱛᱤᱱᱟᱹᱜ ᱱᱟᱯᱟᱭᱚᱜᱼᱟ, ᱚᱱᱟ ᱟᱵᱚ ᱠᱚ ᱛᱟᱞᱟᱨᱮ ᱞᱟᱹᱭ ᱥᱚᱫᱚᱨ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱚᱝᱠᱟ ᱜᱮ ᱫᱤᱱᱟᱹᱢ ᱜᱮ ᱱᱚᱣᱟ ᱟᱵᱚᱣᱟᱜ ᱚᱱᱚᱬᱦᱮ ᱟᱠᱷᱲᱟ ᱥᱟᱹᱠᱷᱤ ᱥᱚᱵᱷᱟ ᱠᱟᱛᱮ ᱟᱨ ᱢᱟᱱᱮ ᱚᱱᱟ ᱡᱟᱦᱟᱸ ᱜᱟᱜ ᱜᱟᱵᱟᱱ ᱚᱱᱚᱬᱦᱮ ᱠᱚ ᱞᱟᱹᱭ ᱥᱚᱫᱚᱨ ᱠᱟᱛᱮ ᱱᱚᱰᱮ ᱡᱚᱛᱚ ᱦᱚᱲ ᱠᱚ ᱥᱟᱢᱟᱝ ᱨᱮ ᱡᱚᱛᱚ ᱦᱚᱲ ᱠᱚ ᱵᱷᱟᱹᱜᱤ ᱞᱮᱠᱟᱛᱮ ᱟᱵᱚ ᱠᱚ ᱪᱮᱫ ᱞᱮᱠᱟᱨᱮ ᱱᱚᱣᱟ ᱥᱟᱶᱦᱮᱫ ᱛᱟᱞᱟᱛᱮ ᱵᱚᱱ ᱱᱟᱯᱟᱭ ᱥᱟᱺᱦᱤᱡ ᱟᱵᱚᱣᱟᱜ ᱠᱟᱛᱷᱟ ᱠᱚᱵᱚ ᱫᱚᱦᱚ ᱫᱟᱲᱮᱭᱟᱜᱼᱟ, ᱚᱱᱟ ᱠᱚ ᱠᱷᱟᱹᱛᱤᱨ ᱜᱮ ᱪᱮᱫ ᱞᱮᱠᱟᱭ ᱫᱚᱦᱚ ᱟᱠᱟᱫᱼᱟ, ᱚᱱᱟ ᱠᱷᱟᱹᱛᱤᱨ ᱛᱮ ᱩᱱᱤ ᱦᱚᱸ ᱟᱹᱰᱤ ᱟᱹᱰᱤ ᱥᱟᱨᱦᱟᱣ᱾ ᱚᱱᱠᱟᱜᱮ ᱥᱟᱹᱦᱤᱫ ᱠᱤᱥᱠᱩ, ᱵᱮᱯᱟᱨᱤ ᱡᱟᱦᱟᱸ ᱚᱱᱚᱬᱦᱮ ᱛᱟᱦᱮᱸ ᱠᱟᱱᱟ, ᱚᱱᱟ ᱵᱮᱯᱟᱨᱤ ᱚᱱᱚᱬᱦᱮ ᱦᱚᱸ ᱟᱹᱰᱤ ᱱᱟᱯᱟᱭ, ᱟᱹᱰᱤ ᱥᱚᱨᱮᱥ ᱚᱱᱚᱬᱦᱮ ᱠᱟᱱᱟ᱾ ᱟᱫᱚ ᱱᱚᱣᱟ ᱫᱚ ᱢᱤᱫᱴᱟᱝ ᱥᱮᱪᱮᱫ ᱨᱮᱱᱟᱜ ᱢᱤᱫᱴᱟᱝ ᱚᱱᱚᱬᱦᱮ ᱛᱟᱦᱮᱸ ᱠᱟᱱᱟ, ᱡᱟᱦᱟᱸ ᱞᱮᱠᱟ ᱠᱤ ᱟᱵᱚ ᱫᱚ ᱚᱱᱟ ᱵᱮᱯᱟᱨ ᱯᱟᱦᱴᱟ ᱫᱚ ᱩᱱᱟᱹᱜ ᱫᱚ ᱵᱟᱵᱚ ᱪᱟᱞᱟᱜᱼᱟ᱾ ᱟᱫᱚ ᱱᱚᱜᱼᱚᱭ ᱡᱮ ᱦᱟᱛᱟᱝ ᱠᱮᱴᱮᱡ ᱠᱟᱛᱮ ᱚᱱᱟ ᱤᱫᱤ ᱠᱟᱛᱮ ᱢᱤᱫ ᱫᱷᱟᱣ ᱩᱭᱦᱟᱹᱨ ᱫᱚᱨᱠᱟᱨ ᱠᱟᱱᱟ ᱡᱮ ᱟᱵᱚ ᱫᱚ ᱠᱷᱟᱹᱞᱤ ᱪᱟᱥᱵᱟᱥ ᱥᱩᱢᱩᱝ ᱫᱚ ᱪᱮᱫᱟᱜ, ᱵᱮᱯᱟᱨ ᱦᱚᱸ ᱵᱚᱱ ᱫᱟᱲᱮᱭᱟᱜᱼᱟ ᱢᱮᱱᱛᱮ, ᱟᱨ ᱪᱮᱫ ᱪᱮᱫ ᱠᱚᱵᱚᱱ ᱟᱹᱠᱷᱨᱤᱧ ᱫᱟᱲᱮᱭᱟᱜᱼᱟ, ᱚᱱᱟ ᱠᱚ ᱤᱫᱤ ᱠᱟᱛᱮ ᱟᱵᱚ ᱠᱚ ᱪᱮᱸᱜᱷᱟᱣ ᱠᱮᱫ ᱵᱚᱱᱟ᱾ ᱚᱱᱟ ᱢᱟᱱᱮ ᱪᱮᱫᱚᱜ ᱞᱮᱠᱟᱱᱟᱜ ᱢᱤᱫᱴᱟᱝ ᱚᱱᱚᱬᱦᱮ ᱞᱟᱹᱭᱟᱫ ᱵᱚᱱᱟᱭ᱾ ᱚᱱᱟ ᱠᱷᱟᱹᱛᱤᱨ ᱥᱟᱹᱦᱤᱫ ᱠᱤᱥᱠᱩ ᱜᱚᱢᱠᱮ ᱟᱹᱰᱤ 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 ᱜᱮ ᱥᱟᱨᱦᱟᱣ᱾ ᱛᱟᱯᱚᱨᱮ ᱢᱚᱱᱤ ᱵᱟᱨᱤᱠ, ᱡᱟᱦᱟᱸ ᱟᱵᱚ ᱠᱚ ᱛᱟᱞᱟᱨᱮ ᱥᱟᱱᱟᱢ ᱜᱮᱵᱚ ᱪᱮᱛᱟᱵ, ᱥᱟᱱᱟᱢ ᱜᱮᱵᱚ ᱪᱮᱛᱟᱵ ᱨᱮᱱᱟᱜ ᱚᱱᱚᱬᱦᱮ ᱛᱟᱞᱟᱛᱮ ᱡᱟᱦᱟᱸᱭ ᱞᱟᱹᱭ ᱥᱟᱹᱨᱤᱭᱟᱫ ᱵᱚᱱᱟ ᱡᱮ ᱜᱮᱭᱟᱱ ᱠᱚ ᱢᱟᱹᱱᱢᱤ ᱪᱮᱫ ᱞᱮᱠᱟᱨᱮ ᱟᱠᱚᱣᱟᱜ ᱪᱮᱴᱷᱟ, ᱪᱮᱴᱠᱟᱨ, ᱪᱮᱛᱟᱣᱱᱟ ᱚᱱᱟ ᱟᱵᱚ ᱠᱚ ᱢᱟᱱᱮ ᱪᱮᱸᱜᱷᱟᱣ ᱨᱮᱱᱟᱜ ᱡᱟᱦᱟᱸ ᱫᱟᱲᱮ, ᱚᱱᱟᱭ ᱩᱫᱩᱜᱟᱫ ᱵᱚᱱᱟ᱾ ᱚᱱᱟ ᱠᱷᱟᱹᱛᱤᱨ ᱢᱟᱹᱱᱤᱡ ᱢᱚᱱᱤ ᱵᱟᱨᱤᱠ ᱦᱚᱸ ᱟᱹᱰᱤ ᱟᱹᱰᱤ ᱥᱟᱨᱦᱟᱣ᱾ ᱟᱨ ᱱᱚᱜᱼᱚᱭ ᱡᱮ ᱱᱚᱜᱼᱚᱭ ᱟᱵᱚ ᱠᱚ ᱛᱟᱞᱟᱨᱮ ᱱᱩᱱᱟᱹᱜ ᱱᱩᱱᱟᱹᱜ ᱚᱱᱚᱬᱦᱮ ᱦᱤᱡᱩᱜ ᱠᱟᱱᱟ, ᱱᱚᱜᱼᱚᱭ ᱱᱚᱝᱠᱟ, ᱱᱚᱜᱼᱚᱭ ᱴᱷᱤᱠᱟᱹᱜ ᱠᱟᱱᱟ ᱠᱤ ᱮᱴᱟᱜ ᱮᱴᱟᱜ ᱴᱚᱴᱷᱟ ᱨᱤᱱ ᱢᱟ ᱦᱮᱸ ᱜᱮ, ᱟᱨᱦᱚᱸ ᱮᱴᱟᱜ ᱮᱴᱟᱜ ᱡᱟᱹᱛᱤ ᱥᱟᱶᱛᱟ ᱨᱤᱱ ᱦᱚᱸ ᱱᱚᱜᱼᱚᱭ ᱠᱚ ᱵᱚᱞᱚᱱ ᱠᱟᱱᱟ᱾ ᱚᱱᱟ ᱠᱷᱟᱹᱛᱤᱨ ᱩᱱᱤ ᱦᱚᱸ ᱫᱤᱱᱟᱹᱢ ᱜᱮ ᱱᱚᱰᱮ ᱚᱱᱚᱬᱦᱮ ᱯᱟᱲᱦᱟᱣ ᱟᱠᱷᱲᱟ ᱨᱮ ᱥᱟᱹᱜᱩᱱ ᱫᱟᱨᱟᱢᱮ ᱛᱟᱦᱮᱱᱟ᱾ ᱟᱨ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱩᱱᱤ ᱦᱚᱸ ᱥᱟᱹᱜᱩᱱ ᱟᱡᱟᱜ ᱡᱟᱦᱟᱸ ᱥᱟᱸᱫᱮᱥ, ᱚᱱᱟ ᱱᱚᱰᱮ ᱟᱵᱚ ᱠᱚ ᱛᱟᱞᱟᱨᱮ ᱞᱟᱹᱭ ᱥᱚᱫᱚᱨᱟᱭ, ᱚᱱᱟ ᱠᱷᱟᱹᱛᱤᱨ ᱫᱤᱱᱟᱹᱢ ᱜᱮ ᱱᱮᱦᱚᱨᱮ ᱛᱟᱦᱮᱱ ᱠᱟᱱᱟ ᱢᱟᱹᱱᱤᱡ ᱢᱚᱱᱤᱵᱟᱨᱤ ᱦᱚᱸ᱾ ᱚᱱᱟ ᱛᱟᱭᱚᱢ ᱚᱛᱩᱞ ᱦᱟᱸᱥᱫᱟ ᱛᱤᱠᱤᱱ ᱦᱚᱸ, ᱚᱛᱩᱞ ᱦᱟᱸᱥᱫᱟ ᱦᱚᱸ ᱟᱹᱰᱤ ᱱᱟᱯᱟᱭ ᱚᱱᱚᱬᱦᱮ ᱟᱵᱚ ᱠᱚ ᱛᱟᱞᱟᱨᱮ ᱞᱟᱹᱭ ᱥᱚᱫᱚᱨᱟᱭ᱾ ᱫᱤᱱᱟᱹᱢ ᱜᱮ ᱟᱹᱰᱤ ᱫᱟᱢᱟᱱ ᱫᱟᱢᱟᱱ ᱚᱱᱚᱬᱦᱮ ᱠᱚ ᱛᱟᱦᱮᱱᱟ᱾ ᱟᱨ ᱱᱚᱣᱟ ᱛᱮᱦᱮᱧᱟᱜ ᱡᱟᱦᱟᱸ ᱚᱱᱚᱬᱦᱮ ᱛᱟᱦᱮᱸ ᱠᱟᱱᱟ, ᱛᱤᱱᱟᱹᱜ ᱫᱤᱱ ᱟᱢᱤᱧ ᱢᱮᱛᱟᱢ, ᱟᱨ ᱱᱚᱣᱟ ᱦᱚᱸ ᱢᱤᱫᱴᱟᱝ ᱜᱤᱫᱽᱨᱟᱹ ᱠᱚ ᱡᱟᱦᱟᱸ ᱞᱮᱠᱟ ᱵᱚᱱ ᱪᱮᱫ ᱮᱫ ᱠᱚᱣᱟ, ᱟᱠᱚ ᱠᱚ ᱥᱮᱪᱮᱫᱚᱜ ᱞᱮᱠᱟᱱᱟᱜ ᱢᱤᱫᱴᱟᱝ ᱚᱱᱚᱬᱦᱮ ᱛᱟᱦᱮᱸ ᱠᱟᱱᱟ᱾ ᱟᱨ ᱫᱟᱹᱭᱠᱟᱹ ᱞᱮᱠᱟᱛᱮ ᱱᱚᱜᱼᱚᱭ ᱡᱟᱦᱟᱸ ᱵᱟᱹᱫᱽ ᱨᱮᱱᱟᱜ ᱠᱟᱛᱷᱟᱭ ᱞᱟᱹᱭᱟᱫ ᱵᱚᱱᱟ, ᱟᱨ ᱚᱱᱟ ᱦᱩᱰᱤᱧ ᱠᱷᱚᱱ ᱢᱟᱨᱟᱝ ᱡᱟᱦᱟᱸ ᱞᱮᱠᱟ ᱢᱤᱫᱴᱟᱝ ᱥᱤᱠᱷᱱᱟᱹᱛ ᱥᱤᱠᱷᱟᱹᱣ ᱨᱮᱱᱟᱜ ᱢᱤᱫᱴᱟᱝ ᱪᱮᱫ ᱚᱪᱚ ᱨᱮᱱᱟᱜ ᱢᱤᱫᱴᱟᱝ ᱚᱱᱚᱬᱦᱮ ᱜᱟᱵᱟᱱ ᱠᱟᱛᱮ ᱱᱚᱰᱮ ᱥᱚᱫᱚᱨᱟᱫ ᱵᱚᱱ ᱛᱟᱦᱮᱸᱧᱮ᱾ ᱚᱱᱟ ᱠᱷᱟᱹᱛᱤᱨ ᱚᱛᱩᱞ ᱦᱟᱸᱥᱫᱟ ᱜᱚᱢᱠᱮ ᱦᱚᱸ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱚᱱᱟ ᱛᱟᱭᱚᱢ ᱟᱵᱚ ᱠᱚ ᱛᱟᱞᱟᱨᱮ ᱥᱮᱨᱮᱧ ᱟᱹᱜᱩ ᱠᱟᱛᱮ ᱦᱮᱡ ᱞᱮᱱ ᱛᱟᱦᱮᱸᱫ ᱴᱷᱟᱹᱠᱩᱨ ᱫᱟᱥ ᱦᱟᱸᱥᱫᱟ ᱜᱚᱢᱠᱮ᱾ ᱱᱚᱣᱟ ᱫᱚ ᱡᱟᱹᱛᱤ ᱥᱟᱶᱛᱟ ᱨᱮᱱᱟᱜ ᱢᱤᱫᱴᱟᱝ ᱥᱮᱨᱮᱧ ᱛᱟᱦᱮᱸ ᱠᱟᱱᱟ, ᱠᱟᱹᱛᱤ ᱮᱱᱮᱡ ᱤᱫᱤ ᱠᱟᱛᱮ᱾ ᱱᱚᱣᱟ ᱫᱚ ᱵᱮᱝᱜᱚᱞ ᱴᱚᱴᱷᱟ ᱨᱮ ᱵᱟᱵᱚᱱ ᱟᱸᱡᱚᱢ ᱟᱠᱟᱫ ᱨᱮᱦᱚᱸ, ᱟᱫᱚ ᱱᱚᱣᱟ ᱫᱚ ᱟᱵᱚᱣᱟᱜ ᱡᱟᱹᱛᱤᱭᱟᱹᱨᱤ ᱢᱤᱫᱴᱟᱝ ᱮᱱᱮᱡ ᱦᱚᱭᱛᱳ ᱢᱤᱫ ᱫᱤᱱ ᱦᱤᱞᱳᱜ ᱛᱟᱦᱮᱸ ᱠᱟᱱᱟ, ᱟᱫᱚ ᱵᱟᱹᱭ ᱵᱟᱹᱭ ᱛᱮ ᱢᱟᱞᱚᱴ ᱤᱫᱤᱜ ᱠᱟᱱᱟ᱾ ᱟᱫᱚ ᱜᱚᱢᱠᱮ ᱱᱚᱜᱼᱚᱭ ᱡᱮ ᱱᱚᱝᱠᱟᱱᱟᱜ ᱢᱤᱢᱤᱫᱴᱟᱝ ᱚᱱᱚᱬᱦᱮ ᱡᱟᱦᱟᱸ ᱠᱤ ᱥᱮᱨᱮᱧ ᱛᱟᱞᱟᱛᱮ ᱜᱟᱵᱟᱣ ᱠᱟᱛᱮ, ᱜᱟᱵᱟᱱ ᱠᱟᱛᱮ ᱱᱚᱜᱼᱚᱭ ᱟᱵᱚ ᱠᱚ ᱛᱟᱞᱟᱨᱮ ᱞᱟᱹᱭ ᱥᱚᱫᱚᱨᱟᱫ ᱵᱚᱱᱟ, ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ᱾ ᱥᱟᱹᱨᱤᱜᱮ ᱡᱟᱦᱟᱸ ᱠᱚ ᱱᱤᱛᱚᱜ ᱢᱟᱞᱚᱴᱚᱜ ᱠᱟᱱᱟ, ᱱᱚᱣᱟ ᱠᱚᱫᱚ ᱟᱵᱚ ᱡᱩᱫᱤ ᱵᱟᱵᱚ ᱥᱟᱵ ᱫᱚᱦᱚᱭᱟ, ᱛᱟᱦᱞᱮ ᱟᱵᱚᱣᱟᱜ ᱱᱚᱣᱟ ᱡᱟᱦᱟᱸ ᱡᱤᱱᱤᱥ ᱠᱚ, ᱡᱟᱦᱟᱸ ᱟᱵᱚ ᱱᱤᱛᱚᱜ ᱵᱚ ᱵᱟᱰᱟᱭ ᱟᱠᱟᱜᱼᱟ, ᱚᱱᱟ ᱫᱚ ᱟᱫᱚ ᱚᱠᱚᱭᱮ ᱥᱟᱵ ᱫᱚᱦᱚᱭᱟ? ᱟᱫᱚ ᱡᱟᱭᱦᱳᱠ, ᱱᱚᱜᱼᱚᱭ ᱡᱮ ᱱᱩᱱᱟᱹᱜ ᱥᱟᱺᱜᱤᱧ ᱨᱮ ᱛᱟᱦᱮᱸ ᱠᱟᱛᱮ ᱟᱹᱵᱤᱱ ᱱᱚᱣᱟ ᱟᱞᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱵᱤᱱ ᱥᱮᱞᱮᱫ ᱞᱮᱱ ᱠᱷᱟᱹᱛᱤᱨ ᱟᱹᱵᱤᱱ ᱦᱚᱸ ᱟᱹᱰᱤ ᱟᱹᱰᱤ ᱥᱟᱨᱦᱟᱣ᱾ ᱟᱨ ᱱᱚᱣᱟ ᱢᱤᱫᱴᱟᱝ ᱟᱹᱞᱤᱧ ᱦᱚᱸᱞᱤᱧ ᱞᱟᱹᱭᱟ, ᱤᱧ ᱦᱚᱸᱧ ᱞᱟᱹᱭᱟ ᱡᱮ ᱴᱷᱟᱹᱠᱩᱨ ᱫᱟᱥ ᱦᱟᱸᱥᱫᱟ ᱜᱚᱢᱠᱮ ᱫᱚ ᱱᱚᱣᱟ ᱠᱟᱹᱛᱤ ᱮᱱᱮᱡ ᱵᱩᱦᱤ ᱚᱞ ᱟᱠᱟᱫᱟᱭ᱾ ᱟᱫᱚ ᱡᱟᱭᱦᱳᱠ, ᱱᱚᱜᱼᱚᱭ ᱡᱮ ᱢᱤᱫᱴᱟᱝ ᱫᱚᱦᱚ ᱠᱷᱟᱹᱛᱤᱨ ᱤᱧ ᱯᱟᱦᱴᱟ ᱟᱨ ᱡᱷᱟᱲᱜᱨᱟᱢ ᱟᱠᱷᱲᱟ ᱯᱟᱦᱴᱟ ᱟᱹᱰᱤ ᱟᱹᱰᱤ ᱟᱨ ᱫᱤᱱᱟᱹᱢ ᱜᱮ ᱛᱟᱦᱮᱱᱟ᱾ ᱚᱱᱟ ᱠᱷᱟᱹᱛᱤᱨ ᱟᱞᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱞᱮ ᱱᱮᱦᱚᱨ ᱞᱮ ᱫᱚᱦᱚᱭᱟ᱾ ᱛᱟᱭᱚᱢ ᱚᱨᱪᱚᱱᱟ ᱢᱚᱱᱮ, ᱚᱱᱟ ᱦᱚᱸ ᱚᱞᱚᱜ ᱥᱮᱬᱟ ᱠᱟᱛᱮ ᱢᱟᱨᱟᱝ ᱦᱚᱲᱚᱜ ᱨᱮᱱᱟᱜ ᱡᱟᱦᱟᱸ ᱢᱤᱫᱴᱟᱝ ᱠᱩᱠᱢᱩᱭ ᱧᱮᱞ ᱦᱚᱪᱚ ᱠᱮᱫ ᱵᱚᱱᱟ, ᱚᱱᱟ ᱦᱚᱸ ᱟᱹᱰᱤ ᱫᱟᱢᱟᱱ ᱢᱤᱫᱴᱟᱝ ᱚᱱᱚᱬᱦᱮ ᱛᱟᱦᱮᱸ ᱠᱟᱱᱟ᱾ ᱟᱨ ᱫᱩᱠᱷᱟᱹᱞᱤ ᱢᱚᱱᱮ ᱫᱚ ᱚᱱᱟ ᱠᱷᱟᱹᱛᱤᱨ ᱡᱮ ᱟᱵᱚ ᱫᱚ ᱠᱷᱟᱹᱞᱤ ᱪᱟᱹᱥᱤ ᱵᱟᱹᱥᱤ ᱟᱨ ᱱᱟᱢᱟᱞ ᱠᱟᱪᱷᱟᱲ ᱮᱢᱟᱱ ᱛᱮᱢᱟᱱ ᱥᱩᱢᱩᱝ ᱠᱟᱹᱢᱤ ᱵᱟᱝ ᱠᱟᱛᱮ ᱟᱵᱚ ᱫᱚ ᱪᱮᱫ ᱞᱮᱠᱟᱨᱮ ᱥᱮᱪᱮᱫ ᱠᱟᱛᱮ ᱵᱚᱱ ᱥᱤᱠᱠᱷᱤᱛᱚᱜᱼᱟ ᱟᱨ ᱟᱨᱦᱚᱸ ᱮᱴᱟᱜ ᱮᱴᱟᱜ ᱟᱹᱰᱤᱜᱟᱱ ᱟᱵᱚᱣᱟᱜ ᱦᱟᱛᱟᱝ ᱵᱚ ᱨᱟᱲᱟ ᱫᱟᱲᱮᱭᱟᱜᱼᱟ, ᱚᱱᱟ ᱠᱚ ᱤᱫᱤ ᱠᱟᱛᱮ ᱟᱵᱚᱭ ᱟᱸᱜᱚᱪ ᱦᱚᱪᱚ ᱠᱮᱫ ᱵᱚᱱᱟ᱾ ᱚᱱᱟ ᱠᱷᱟᱹᱛᱤᱨ ᱚᱨᱪᱚᱱᱟ ᱦᱚᱸ ᱟᱹᱰᱤ ᱟᱹᱰᱤ ᱥᱟᱨᱦᱟᱣ᱾ ᱟᱨ ᱫᱤᱱᱟᱹᱢ ᱜᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱟᱢ ᱦᱚᱸ ᱱᱚᱰᱮ ᱱᱮᱣᱛᱟᱢ ᱛᱟᱦᱮᱱᱟ᱾ ᱡᱚᱭᱚᱱᱛᱤ ᱢᱩᱨᱢᱩ, ᱪᱤᱨᱜᱟᱹᱞᱚᱜ ᱢᱮ ᱡᱟᱦᱟᱸ ᱚᱱᱚᱬᱦᱮ, ᱪᱤᱨᱜᱟᱹᱞᱚᱜ ᱢᱮ ᱦᱚ ᱡᱩᱣᱟᱹᱱ, ᱡᱟᱦᱟᱸ ᱚᱱᱚᱬᱦᱮ ᱛᱟᱞᱟᱛᱮ ᱥᱮᱪᱮᱫ ᱨᱮᱱᱟᱜ ᱪᱮᱴᱷᱟ ᱪᱮᱴᱠᱟᱨ ᱞᱟᱹᱜᱤᱫ ᱛᱮ ᱡᱟᱹᱛᱤ ᱵᱤᱨᱟᱹᱫᱟᱹᱞᱤ ᱪᱮᱸᱜᱷᱟᱣ ᱠᱷᱟᱹᱛᱤᱨ ᱛᱮ ᱥᱮᱪᱮᱫ ᱨᱮᱱᱟᱜ ᱢᱤᱫᱴᱟᱝ ᱪᱤᱨᱜᱟᱹᱞ ᱟᱲᱟᱝ ᱟᱡᱟᱜ ᱚᱱᱚᱬᱦᱮ ᱛᱟᱞᱟᱛᱮ ᱡᱷᱟᱞᱠᱟᱣ ᱨᱟᱠᱟᱵ ᱮᱱᱟ, ᱚᱱᱟ ᱦᱚᱸ ᱟᱹᱰᱤ ᱱᱟᱯᱟᱭ, ᱟᱹᱰᱤ ᱥᱚᱨᱮᱥ ᱜᱮ ᱦᱩᱭ ᱞᱮᱱᱟ᱾ ᱟᱨ ᱚᱱᱟ ᱠᱷᱟᱹᱛᱤᱨ ᱩᱱᱤ ᱦᱚᱸ ᱱᱚᱜᱼᱚᱭ ᱟᱹᱰᱤ ᱟᱹᱰᱤ ᱥᱟᱨᱦᱟᱣ᱾ ᱟᱨ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱫᱤᱱᱟᱹᱢ ᱜᱮ ᱱᱮᱣᱛᱟ ᱱᱚᱰᱮ ᱞᱮ ᱫᱚᱦᱚᱭᱮᱫ ᱢᱮᱭᱟ᱾ ᱟᱨ ᱱᱚᱰᱮ ᱦᱮᱡ ᱠᱟᱛᱮ ᱟᱢᱟᱜ ᱚᱱᱚᱬᱦᱮ, ᱟᱢᱟᱜ ᱡᱟᱦᱟᱸ ᱱᱚᱱᱚᱞ ᱥᱩᱝᱜᱟᱹ ᱨᱮᱱᱟᱜ ᱚᱞ ᱱᱚᱰᱮᱢ ᱥᱚᱫᱚᱨ ᱫᱟᱲᱮᱭᱟᱜᱼᱟ᱾ ᱚᱱᱟ ᱠᱷᱟᱹᱛᱤᱨ ᱫᱤᱱᱜᱮ ᱱᱮᱣᱛᱟᱢ ᱛᱟᱦᱮᱱ ᱠᱟᱱᱟ᱾ ᱛᱟᱨᱯᱚᱨᱮ ᱯᱮᱲᱟ ᱫᱟᱫᱟ ᱡᱟᱦᱟᱸ ᱚᱱᱚᱬᱦᱮ ᱞᱟᱹᱭ ᱟᱸᱡᱚᱢᱟᱫ ᱵᱚᱱᱟᱭ, ᱵᱤᱪᱟᱹᱨ ᱜᱮ ᱵᱟᱯ ᱫᱷᱚᱱ, ᱱᱚᱣᱟ ᱫᱚ ᱡᱩᱢᱤᱫ ᱨᱮᱱᱟᱜ ᱫᱟᱲᱮ ᱟᱸᱜᱚᱪ ᱦᱚᱪᱚ ᱞᱟᱹᱜᱤᱫ ᱱᱚᱣᱟ ᱚᱱᱚᱬᱦᱮ ᱛᱟᱞᱟᱛᱮ ᱵᱤᱪᱟᱹᱨ ᱟᱪᱟᱨ ᱜᱟᱵᱟᱱ ᱞᱮᱱᱟ᱾ ᱟᱹᱰᱤ ᱥᱟᱨᱦᱟᱣ ᱟᱱᱟᱜ ᱢᱤᱫᱴᱟᱝ ᱚᱱᱚᱬᱦᱮ ᱜᱮ ᱛᱟᱦᱮᱸ ᱠᱟᱱᱟ᱾ ᱟᱨ ᱱᱚᱝᱠᱟᱱᱟᱜ ᱚᱱᱚᱬᱦᱮ ᱦᱚᱸ ᱱᱚᱜᱼᱚᱭ ᱡᱮ ᱜᱟᱜ ᱟᱠᱟᱱ, ᱜᱟᱵᱟᱱ ᱟᱠᱟᱱ, ᱩᱱᱟᱹᱜ ᱱᱟᱯᱟᱭ, ᱢᱟᱱᱮ ᱥᱮᱪᱮᱫᱚᱜ ᱞᱮᱠᱟᱱᱟᱜ ᱜᱮ ᱛᱮᱦᱮᱧ ᱡᱟᱦᱟᱸ ᱚᱱᱚᱬᱦᱮ ᱠᱚ ᱞᱟᱹᱭ ᱞᱮᱱᱟ, ᱚᱱᱟ ᱠᱚ ᱛᱟᱞᱟᱨᱮ ᱱᱚᱣᱟ ᱦᱚᱸ ᱟᱹᱰᱤ ᱫᱟᱢᱟᱱ ᱚᱱᱚᱬᱦᱮ ᱜᱮ ᱛᱟᱦᱮᱸ ᱠᱟᱱᱟ᱾ ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱫᱤᱱ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱟᱢ ᱦᱚᱸ ᱱᱮᱣᱛᱟᱢ ᱛᱟᱦᱮᱱᱟ᱾ ᱚᱱᱟ ᱠᱷᱟᱹᱛᱤᱨ ᱤᱧ ᱯᱟᱦᱴᱟ ᱠᱷᱚᱱ ᱦᱚᱸ ᱱᱮᱦᱚᱨ ᱛᱟᱦᱮᱸᱭᱮᱱᱟ᱾ ᱥᱩᱵᱳᱫᱷ ᱢᱟᱱᱰᱤ ᱢᱚᱱᱮ ᱢᱚᱱᱮᱛᱮ ᱫᱩᱞᱟᱹᱲ ᱡᱟᱦᱟᱸ ᱚᱱᱚᱬᱦᱮ ᱛᱟᱞᱟᱛᱮ ᱞᱟᱹᱭᱟᱫ ᱵᱚᱱᱟᱭ, ᱡᱟᱦᱟᱸ ᱞᱮᱠᱟ ᱟᱡ ᱥᱩᱨ ᱨᱮ ᱫᱩᱲᱩᱵ ᱥᱩᱫᱮ ᱯᱮᱨᱮᱡ ᱵᱟᱦᱟ ᱵᱟᱭ ᱨᱮᱵᱮᱫ ᱫᱟᱲᱮᱭᱟᱫᱟᱜ ᱨᱮᱦᱚᱸ, ᱢᱚᱱᱮ ᱢᱚᱱᱮᱛᱮ ᱫᱩᱞᱟᱹᱲ ᱫᱚ ᱚᱱᱛᱚᱨ ᱠᱚᱪᱟ ᱨᱮᱜᱮ ᱛᱟᱦᱮᱸ ᱞᱮᱱ ᱛᱟᱭᱟ᱾ ᱟᱨ ᱥᱟᱹᱨᱤ ᱫᱩᱞᱟᱹᱲ ᱨᱮᱱᱟᱜ ᱥᱟᱨ ᱥᱟᱹᱜᱩᱱ ᱨᱮᱱᱟᱜ ᱠᱩᱠᱢᱩ ᱱᱤᱛ ᱦᱚᱸ ᱡᱤᱭᱟᱹᱲ ᱜᱮᱭᱟ᱾ ᱟᱨ ᱢᱤᱫ ᱫᱤᱱ ᱦᱤᱞᱳᱜ ᱚᱱᱟ ᱠᱩᱠᱢᱩ ᱛᱟᱭ ᱯᱩᱨᱩᱱᱚᱜ ᱜᱮᱭᱟ ᱱᱟᱦᱟᱜ᱾ ᱢᱚᱱᱮ ᱢᱚᱱᱮᱛᱮ ᱡᱟᱦᱟᱸᱭ ᱫᱩᱞᱟᱹᱲ ᱟᱠᱟᱜᱼᱟ, ᱚᱱᱟ ᱚᱱᱚᱬᱦᱮ ᱛᱟᱞᱟᱛᱮ ᱡᱟᱦᱟᱸᱭ ᱞᱟᱹᱭ ᱥᱚᱫᱚᱨᱟᱫ ᱵᱚᱱᱟ, ᱥᱟᱹᱨᱤᱜᱮ ᱟᱹᱰᱤ ᱱᱟᱯᱟᱭ ᱢᱤᱫᱴᱟᱝ ᱚᱱᱚᱬᱦᱮ ᱛᱟᱦᱮᱸ ᱠᱟᱱᱟ᱾ ᱟᱨ ᱱᱚᱣᱟ ᱡᱟᱦᱟᱸ ᱟᱵᱚ ᱚᱱᱚᱬᱦᱮ ᱟᱠᱷᱲᱟ ᱨᱮ ᱱᱚᱜᱼᱚᱭ ᱡᱮ 12 ᱵᱚᱨᱚᱱ ᱞᱮᱠᱟᱱᱟᱜ ᱚᱱᱚᱬᱦᱮ ᱠᱚ ᱦᱤᱡᱩᱜ ᱠᱟᱱᱟ, ᱥᱮᱨᱮᱧ ᱠᱚ ᱦᱤᱡᱩᱜ ᱠᱟᱱᱟ, ᱴᱚᱴᱷᱟ ᱯᱟᱨᱚᱢ ᱴᱚᱴᱷᱟ ᱨᱮᱱᱟᱜ ᱥᱮᱨᱮᱧ ᱠᱚ ᱦᱤᱡᱩᱜ ᱠᱟᱱᱟ, ᱱᱚᱣᱟ ᱠᱚ ᱠᱷᱟᱹᱛᱤᱨ ᱛᱮ ᱤᱧ ᱦᱚᱸ ᱟᱹᱰᱤ ᱜᱚᱨᱚᱵᱤᱧ ᱵᱩᱡᱷᱟᱹᱣᱟ ᱡᱮ ᱥᱟᱶᱦᱮᱫ ᱜᱮ ᱟᱵᱚ ᱫᱚ ᱯᱟᱞᱮ ᱵᱚ ᱠᱩᱥᱤᱭᱟᱜᱼᱟ᱾ ᱥᱟᱱᱛᱟᱲ ᱡᱟᱹᱛᱤ ᱫᱚ ᱥᱟᱶᱦᱮᱫ ᱜᱮ ᱟᱵᱚᱭ ᱛᱚᱞ ᱫᱚᱦᱚ ᱵᱚᱱᱟ᱾ ᱟᱨ ᱥᱟᱶᱦᱮᱫ ᱛᱟᱞᱟ ᱛᱮᱜᱮ ᱱᱚᱜᱼᱚᱭ ᱡᱮ ᱢᱤᱫᱴᱟᱝ ᱟᱹᱰᱤ ᱟᱹᱰᱤ ᱨᱟᱹᱥᱠᱟᱹᱧ ᱵᱩᱡᱷᱟᱹᱣᱟ᱾ ᱟᱨ ᱚᱱᱟ ᱛᱟᱭᱚᱢ ᱫᱟᱹᱭ ᱥᱚᱵᱷᱟ ᱦᱟᱸᱥᱫᱟ ᱡᱟᱱᱟᱢ ᱟᱭᱳ ᱡᱟᱦᱟᱸ ᱚᱱᱚᱬᱦᱮ ᱞᱟᱹᱭ ᱟᱸᱡᱚᱢᱟᱫ ᱵᱚᱱᱟᱭ, ᱡᱟᱱᱟᱢ ᱟᱭᱳᱣᱟᱜ ᱛᱷᱟᱹᱨᱤ ᱫᱟᱠᱟ ᱱᱤᱛᱚᱜ ᱩᱭᱦᱟᱹᱨ ᱦᱤᱡᱩᱜ ᱠᱟᱱᱟ᱾ ᱥᱟᱹᱨᱤᱜᱮ ᱡᱟᱱᱟᱢ ᱟᱭᱳ ᱴᱷᱮᱱ ᱠᱷᱚᱱ ᱡᱟᱦᱟᱸᱭ ᱠᱚ ᱪᱷᱩᱰᱟᱹᱨ ᱟᱠᱟᱱᱟ, ᱩᱱᱠᱩ ᱪᱮᱫ ᱞᱮᱠᱟ ᱠᱚ ᱵᱩᱡᱷᱟᱹᱣᱮᱜᱼᱟ, ᱟᱨ ᱡᱟᱱᱟᱢ ᱟᱭᱳ ᱥᱟᱞᱟᱜ ᱡᱟᱦᱟᱸᱭ ᱢᱮᱱᱟᱜ ᱠᱚᱣᱟ, ᱩᱱᱠᱩ ᱪᱮᱫ ᱞᱮᱠᱟ ᱠᱚ ᱵᱩᱡᱷᱟᱹᱣᱮᱜᱼᱟ, ᱚᱱᱟ ᱨᱮ ᱫᱚ ᱟᱹᱰᱤ ᱟᱠᱟᱥ ᱯᱟᱛᱟᱞ ᱛᱚᱯᱷᱟᱛ ᱢᱮᱱᱟᱜᱼᱟ᱾ ᱟᱨ ᱱᱚᱜᱼᱚᱭ ᱡᱮ ᱡᱟᱱᱟᱢ ᱟᱭᱳᱣᱟᱜ ᱡᱟᱦᱟᱸ ᱥᱚᱨᱮᱥ ᱫᱩᱞᱟᱹᱲ ᱛᱟᱭ, ᱟᱡᱟᱜ ᱤᱠᱟᱹ ᱨᱮᱱᱟᱜ ᱫᱟᱲᱮ ᱟᱨ ᱟᱞᱟᱭ ᱨᱮᱱᱟᱜ ᱫᱟᱲᱮ ᱱᱚᱰᱮ ᱯᱷᱚᱴᱮᱞ ᱨᱟᱠᱟᱵ ᱟᱠᱟᱫ ᱠᱷᱟᱹᱛᱤᱨ ᱫᱟᱹᱭ ᱥᱳᱵᱷᱟ ᱦᱟᱸᱥᱫᱟ ᱦᱚᱸ ᱟᱹᱰᱤ ᱟᱹᱰᱤ ᱥᱟᱨᱦᱟᱣ᱾ ᱟᱨ ᱫᱤᱱᱟᱹᱢ ᱜᱮ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱟᱢ ᱦᱚᱸ ᱱᱮᱣᱛᱟᱢ ᱛᱟᱦᱮᱱᱟ᱾ ᱜᱚᱯᱮᱥᱚᱨ ᱢᱟᱱᱰᱤ, ᱦᱩᱞ᱾ ᱛᱮᱦᱮᱧ ᱦᱩᱞ ᱨᱮᱱᱟᱜ ᱚᱱᱚᱬᱦᱮ ᱛᱟᱞᱟᱛᱮ ᱟᱵᱚ ᱫᱚ ᱦᱩᱞ ᱫᱚ ᱪᱮᱫ ᱪᱮᱫ ᱞᱟᱹᱜᱤᱫ, ᱦᱩᱞ ᱞᱟᱹᱜᱤᱫ ᱮ ᱞᱟᱹᱭ ᱟᱵᱚᱱ ᱠᱟᱱᱟ, ᱚᱱᱟ ᱵᱚᱱ, ᱦᱩᱞ ᱫᱚ ᱦᱟᱥᱟ ᱞᱟᱹᱜᱤᱫ, ᱦᱩᱞ ᱫᱚ ᱨᱚᱰᱚᱡ ᱵᱤᱨᱩᱫᱷ ᱞᱟᱹᱜᱤᱫ, ᱦᱩᱞ ᱫᱚ ᱪᱟᱹᱠᱨᱤ ᱞᱟᱹᱜᱤᱫ, ᱦᱩᱞ ᱫᱚ ᱦᱚᱠ ᱟᱹᱭᱫᱟᱹᱨ ᱞᱟᱹᱜᱤᱫ, ᱟᱨ ᱦᱩᱞ ᱫᱚ ᱡᱤᱛᱠᱟᱹᱨᱚᱜ ᱞᱟᱹᱜᱤᱫ ᱢᱮᱱᱛᱮ ᱱᱚᱰᱮ ᱫᱚᱭ ᱞᱟᱹᱭ ᱥᱚᱫᱚᱨ ᱟᱠᱟᱫᱼᱟ᱾ ᱟᱹᱰᱤ ᱱᱟᱯᱟᱭ, ᱟᱹᱰᱤ ᱥᱚᱨᱮᱥ ᱢᱤᱫᱴᱟᱝ ᱚᱱᱚᱬᱦᱮ ᱞᱟᱹᱭ ᱠᱟᱣᱟᱫ ᱵᱚᱱ ᱠᱷᱟᱹᱛᱤᱨ ᱛᱮ ᱩᱱᱤ ᱦᱚᱸ ᱟᱹᱰᱤ ᱟᱹᱰᱤ ᱥᱟᱨᱦᱟᱣ᱾ ᱟᱨ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ ᱫᱤᱱᱟᱹᱢ ᱜᱮ ᱥᱟᱹᱠᱷᱤ ᱥᱚᱵᱷᱟ ᱠᱷᱟᱹᱛᱤᱨ ᱱᱮᱣᱛᱟ ᱛᱟᱦᱮᱸᱭᱮᱱᱟ ᱟᱵᱚ ᱥᱟᱱᱟᱢ ᱥᱚᱦᱮᱫ ᱯᱟᱦᱴᱟ ᱠᱷᱚᱱ᱾ ᱥᱩᱪᱤᱛᱨᱟ ᱦᱟᱸᱥᱫᱟ, ᱡᱟᱦᱟᱸ ᱟᱹᱫᱤᱵᱟᱹᱥᱤ ᱵᱤᱨ ᱤᱫᱤ ᱠᱟᱛᱮ ᱟᱵᱚ ᱠᱚ ᱛᱟᱞᱟᱨᱮ ᱱᱚᱣᱟ ᱚᱱᱚᱬᱦᱮ ᱞᱟᱹᱭᱟᱫ ᱵᱚᱱᱟᱭ, ᱵᱤᱨ ᱵᱩᱨᱩ, ᱵᱚᱸᱜᱟ ᱵᱩᱨᱩ, ᱫᱟᱨᱮ ᱱᱟᱹᱲᱤ ᱥᱟᱝ ᱱᱟᱹᱲᱤ, ᱵᱟᱱᱫᱚ ᱱᱟᱹᱲᱤ ᱞᱮᱠᱟ ᱪᱷᱟᱱᱫᱟ ᱢᱮᱱᱟᱜᱼᱟ᱾ ᱥᱚᱱᱮᱜᱚᱲ ᱞᱟᱥᱟᱬᱦᱮᱫ ᱜᱮ ᱱᱚᱣᱟ ᱟᱵᱚᱣᱟᱜ ᱫᱷᱟᱹᱨᱛᱤ ᱯᱩᱨᱤ ᱪᱮᱫ ᱞᱮᱠᱟ, ᱢᱟᱱᱮ, ᱩᱱᱟᱹᱜ ᱱᱟᱯᱟᱭ ᱢᱮᱱᱟᱜᱼᱟ, ᱚᱱᱟᱭ ᱞᱟᱹᱭᱟᱫ ᱵᱚᱱᱟ᱾ ᱟᱨ ᱱᱤᱛᱚᱜ ᱱᱩᱠᱩ ᱱᱚᱣᱟ ᱠᱷᱚᱱ ᱪᱮᱫ ᱞᱮᱠᱟᱨᱮ ᱮᱴᱟᱜ ᱠᱚᱠᱚ ᱪᱷᱩᱰᱟᱹᱨᱮᱫ ᱵᱚᱱᱟ, ᱦᱟᱲᱟᱢ ᱠᱟᱹᱴᱩᱵ ᱞᱟᱹᱭ ᱥᱚᱫᱚᱨᱟᱫ ᱵᱚᱱᱟ᱾ ᱟᱨ ᱨᱟᱹᱯᱩᱫ ᱛᱷᱟᱹᱨᱤ ᱪᱮᱫ ᱞᱮᱠᱟ ᱵᱚ ᱥᱟᱵᱟ, ᱯᱟᱞᱮ ᱦᱟᱯᱮᱱ ᱫᱤᱱ ᱨᱮ ᱚᱱᱟ ᱨᱮᱱᱟᱜ ᱫᱤᱱ ᱫᱚ ᱟᱞᱚ ᱦᱤᱡᱩᱜ ᱢᱟ᱾ ᱟᱨ ᱱᱚᱣᱟ ᱫᱚ ᱚᱱᱟ ᱚᱱᱚᱬᱦᱤᱭᱟᱹ ᱦᱟᱜ ᱡᱟᱦᱟᱸ ᱚᱱᱚᱬᱦᱮ ᱛᱟᱞᱟ ᱛᱮᱜᱮ ᱠᱚᱭ ᱞᱟᱹᱭ ᱥᱚᱫᱚᱨᱟᱫ ᱵᱚᱱᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱢᱩᱪᱟᱹᱫ ᱨᱮ ᱡᱟᱦᱟᱸ ᱥᱟᱱᱛᱚᱱᱟ ᱥᱚᱨᱮᱱ ᱟᱵᱚ ᱠᱚ ᱛᱟᱞᱟᱨᱮ ᱟᱡᱟᱜ ᱞᱤᱴᱷᱩᱨ ᱟᱲᱟᱝ ᱛᱮ ᱛᱟᱭᱚᱢᱚᱜ ᱠᱟᱱ ᱥᱚᱢᱟᱡᱽ ᱪᱮᱠᱟᱛᱮ ᱞᱟᱦᱟᱜᱼᱟ, ᱚᱱᱟ ᱜᱟᱜ ᱠᱟᱛᱮ, ᱜᱟᱵᱟᱱ ᱠᱟᱛᱮ, ᱡᱟᱦᱟᱸ ᱚᱱᱚᱬᱦᱮ ᱛᱚᱞ ᱟᱠᱟᱱᱟ, ᱚᱱᱟ ᱥᱮᱨᱮᱧ ᱟᱠᱟᱨ ᱛᱮ ᱞᱟᱹᱭ ᱠᱷᱟᱹᱛᱤᱨ ᱛᱮ ᱟᱹᱰᱤ ᱟᱹᱰᱤ ᱥᱟᱨᱦᱟᱣ᱾ ᱟᱨ ᱱᱩᱭᱟᱜ ᱫᱚ ᱢᱟᱲᱟᱝ ᱦᱚᱸᱵᱚ ᱟᱸᱡᱚᱢ ᱵᱟᱲᱟ ᱟᱠᱟᱫ ᱜᱮᱭᱟ, ᱟᱹᱰᱤ ᱱᱟᱯᱟᱭ, ᱟᱹᱰᱤ ᱥᱚᱨᱮᱥ ᱚᱱᱚᱬᱦᱮ, ᱟᱹᱰᱤ ᱥᱚᱨᱮᱥ ᱥᱮᱨᱮᱧ, ᱟᱹᱰᱤ ᱥᱚᱨᱮᱥ ᱟᱲᱟᱝ, ᱟᱹᱰᱤ ᱞᱤᱴᱷᱩᱨ ᱟᱲᱟᱝ, ᱟᱹᱰᱤ ᱱᱟᱯᱟᱭ ᱟᱲᱟᱝ᱾ ᱚᱱᱟ ᱠᱷᱟᱹᱛᱤᱨ ᱥᱟᱱᱛᱚᱱᱟ ᱥᱚᱨᱮᱱ ᱢᱟᱹᱱᱤᱡ ᱦᱚᱸ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱱᱮᱣᱛᱟᱭ ᱛᱟᱦᱮᱱᱟ᱾ ᱟᱨ ᱱᱚᱰᱮ ᱡᱟᱦᱟᱸ ᱛᱤᱱᱟᱹᱜ ᱜᱮ ᱟᱵᱚ ᱟᱸᱡᱚᱢᱤᱭᱟᱹ, ᱟᱛᱮᱱᱤᱭᱟᱹ, ᱧᱮᱧᱮᱞᱤᱭᱟᱹ ᱫᱤᱱᱟᱹᱢ ᱜᱮ ᱥᱟᱹᱠᱷᱤ ᱥᱚᱵᱷᱟ ᱨᱮᱠᱚ ᱛᱟᱦᱮᱱ ᱠᱟᱱᱟ, ᱩᱱᱠᱩ ᱦᱚᱸ ᱱᱚᱣᱟ ᱚᱱᱚᱬᱦᱮ ᱯᱟᱲᱦᱟᱣ ᱟᱠᱷᱲᱟ ᱨᱮ ᱫᱤᱱ ᱜᱮ ᱱᱮᱣᱛᱟ ᱠᱚ ᱛᱟᱦᱮᱱᱟ᱾ ᱟᱨ ᱱᱩᱱᱟᱹᱜ ᱱᱟᱯᱟᱭ ᱟᱵᱚᱣᱟᱜ ᱱᱚᱣᱟ ᱚᱱᱚᱬᱦᱮ ᱯᱟᱲᱦᱟᱣ ᱟᱠᱷᱲᱟ ᱪᱟᱞᱟᱣ ᱤᱫᱤᱜ ᱠᱟᱱᱟ᱾ ᱥᱟᱹᱨᱤᱜᱮ ᱱᱚᱰᱮ ᱫᱚ ᱵᱤᱦᱟᱨ, ᱵᱮᱝᱜᱚᱞ, ᱳᱰᱤᱥᱟ ᱨᱮᱱᱟᱜ ᱪᱮᱫ, ᱡᱷᱟᱲᱠᱷᱚᱸᱰ ᱪᱮᱫ ᱨᱮᱱᱟᱜ ᱦᱚᱸ ᱢᱟᱱᱟ ᱵᱟᱨᱚᱱ ᱵᱟᱹᱱᱩᱜ ᱟᱹᱱᱤᱡ᱾ ᱠᱷᱟᱹᱞᱤ ᱮᱠᱫᱚᱢ ᱚᱱᱚᱬᱦᱮ ᱛᱟᱞᱟᱛᱮ ᱟᱵᱚᱣᱟᱜ ᱥᱟᱶᱦᱮᱫ ᱟᱨ ᱥᱮᱨᱮᱧ ᱛᱟᱞᱟᱛᱮ ᱟᱵᱚᱣᱟᱜ ᱡᱩᱢᱤᱫᱚᱜ ᱨᱮᱱᱟᱜ ᱡᱟᱦᱟᱸ ᱢᱤᱫᱴᱟᱝ ᱫᱟᱲᱮ ᱧᱮᱞᱚᱜᱚᱜ ᱠᱟᱱᱟ, ᱥᱟᱹᱨᱤᱜᱮ ᱟᱹᱰᱤ ᱱᱟᱯᱟᱭ, ᱟᱹᱰᱤ ᱥᱚᱨᱮᱥ᱾ ᱟᱨ ᱱᱚᱜᱼᱚᱭ ᱦᱟᱱᱟ ᱱᱟᱣᱟ ᱴᱚᱴᱷᱟ ᱠᱷᱚᱱ ᱡᱟᱦᱟᱸᱭ ᱠᱚᱜᱮ ᱠᱚ ᱥᱚᱦᱚᱨ ᱥᱮᱴᱮᱨᱚᱜ ᱠᱟᱱᱟ, ᱟᱨ ᱟᱵᱚ ᱠᱚ ᱛᱟᱞᱟᱨᱮ ᱱᱚᱝᱠᱟᱱᱟᱜ ᱱᱟᱯᱟᱭ ᱱᱟᱯᱟᱭ ᱠᱟᱛᱷᱟ ᱠᱚᱠᱚ ᱟᱹᱲᱛᱤ ᱟᱵᱚᱱ ᱠᱟᱱᱟ, ᱚᱱᱟ ᱨᱮᱱᱟᱜ ᱨᱟᱥᱟ ᱨᱮ ᱥᱟᱹᱨᱤᱜᱮ ᱟᱵᱚ ᱫᱚᱵᱚ ᱰᱩᱵᱩᱡ ᱩᱛᱟᱹᱨᱚᱜ ᱠᱟᱱᱟ᱾ ᱟᱨ ᱱᱚᱜᱼᱚᱭ ᱡᱮ ᱦᱟᱯᱮᱱ ᱫᱤᱱ ᱨᱮ ᱚᱱᱠᱟ ᱵᱩᱡᱷᱟᱹᱜ ᱠᱟᱱᱟ ᱡᱮ ᱟᱵᱚ ᱫᱚ ᱮᱴᱟᱜ ᱮᱴᱟᱜ ᱴᱚᱴᱷᱟ ᱨᱤᱱ ᱫᱚᱵᱚ ᱵᱟᱝ ᱠᱟᱱᱟ, ᱡᱟᱦᱟᱸ ᱞᱮᱠᱟ ᱢᱤᱫ ᱴᱷᱮᱱ ᱨᱤᱱ ᱠᱟᱱ ᱜᱮᱭᱟᱵᱚᱱ᱾ ᱟᱨ ᱱᱚᱜᱼᱚᱭ ᱱᱟᱣᱟ ᱱᱟᱣᱟ ᱮᱱᱮᱡ ᱥᱮᱨᱮᱧ ᱠᱚ ᱦᱚᱸᱵᱚ ᱪᱮᱫᱮᱜᱼᱟ᱾ ᱩᱛᱛᱚᱨ ᱵᱚᱝᱜᱚ ᱨᱮᱱᱟᱜ ᱟᱨ ᱫᱚᱠᱠᱷᱤᱱ ᱵᱚᱝᱜᱚ ᱨᱮᱱᱟᱜ ᱡᱟᱦᱟᱸ ᱞᱮᱠᱟ ᱥᱮᱨᱮᱧ ᱨᱟᱦᱟ ᱨᱟᱹᱲ ᱮᱴᱟᱜ ᱜᱮᱭᱟ, ᱚᱱᱠᱟᱜᱮ ᱮᱴᱟᱜ ᱮᱴᱟᱜ ᱴᱚᱴᱷᱟ ᱨᱮᱱᱟᱜ ᱦᱚᱸ, ᱳᱰᱤᱥᱟ ᱨᱮᱱᱟᱜ ᱠᱤ ᱡᱷᱟᱲᱠᱷᱚᱸᱰ ᱨᱮᱱᱟᱜ ᱠᱤ ᱱᱟᱛᱮ ᱟᱨᱦᱚᱸ ᱮᱴᱟᱜ ᱮᱴᱟᱜ ᱠᱚᱨᱮᱱᱟᱜ ᱦᱚᱸ ᱮᱴᱟᱜ ᱨᱟᱹᱲ ᱟᱨ ᱨᱟᱲᱟᱝ ᱠᱟᱹᱴᱤᱡ ᱡᱩᱫᱟᱹ ᱡᱩᱫᱟᱹ ᱜᱮᱭᱟ, ᱵᱷᱮᱜᱟᱨ ᱵᱷᱮᱜᱟᱨ ᱜᱮᱭᱟ᱾ ᱛᱚᱵᱮ ᱱᱚᱜᱼᱚᱭ ᱡᱮ ᱚᱱᱚᱬᱦᱮ ᱟᱠᱷᱲᱟ ᱨᱮ ᱢᱟᱱᱮ ᱡᱚᱛᱚ ᱦᱚᱲ ᱢᱤᱫ ᱛᱮ ᱥᱟᱢᱮᱞᱟᱭ ᱠᱟᱛᱮ ᱡᱩᱢᱤᱫ ᱛᱮ ᱱᱚᱜᱼᱚᱭ ᱵᱚ ᱟᱸᱡᱚᱢ ᱥᱟᱸᱜᱮᱭᱮᱜᱼᱟ᱾ ᱱᱚᱣᱟ ᱫᱚ ᱟᱹᱰᱤ ᱱᱟᱯᱟᱭ ᱢᱤᱫᱴᱟᱝ ᱦᱚᱨ ᱫᱤᱥᱟᱹ ᱩᱫᱩᱜ ᱨᱮᱱᱟᱜ ᱢᱤᱫᱴᱟᱝ ᱴᱷᱟᱶ ᱜᱮ ᱠᱟᱱᱟ᱾ ᱟᱫᱚ ᱱᱚᱝᱠᱟ ᱜᱮ ᱚᱱᱚᱬᱦᱮ ᱯᱟᱲᱦᱟᱣ ᱟᱠᱷᱲᱟ ᱨᱮ ᱫᱤᱱᱟᱹᱢ ᱜᱮ ᱥᱟᱱᱟᱢ ᱠᱚᱜᱮ ᱥᱟᱦᱲᱟ ᱥᱮᱞᱮᱫ ᱡᱚᱦᱟᱨ ᱥᱮ ᱡᱚᱦᱟᱨ ᱠᱟᱛᱮᱧ ᱢᱮᱛᱟᱵᱚᱱ ᱠᱟᱱᱟ ᱠᱤ ᱫᱤᱱᱟᱹᱢ ᱜᱮ ᱱᱚᱰᱮ ᱛᱟᱦᱮᱸ ᱞᱟᱹᱜᱤᱫ ᱵᱚ ᱨᱤᱠᱟᱹᱭ ᱢᱟ᱾ ᱟᱨ ᱟᱵᱚᱣᱟᱜ ᱡᱟᱦᱟᱸ ᱦᱩᱱᱟᱹᱨ, ᱡᱟᱦᱟᱸ ᱟᱵᱚᱣᱟᱜ ᱫᱟᱲᱮ ᱱᱚᱰᱮ ᱵᱚᱱ ᱯᱷᱚᱴᱮᱞ ᱨᱟᱠᱟᱵ ᱢᱟ, ᱤᱱᱟᱹᱜᱮ ᱢᱮᱱ ᱠᱟᱛᱮ ᱫᱚᱦᱲᱟ ᱠᱟᱛᱮ ᱟᱨᱦᱚᱸ ᱟᱨ ᱫᱚᱦᱲᱟ ᱡᱚᱦᱟᱨ ᱮᱢ ᱠᱟᱛᱮ ᱤᱧᱟᱹᱜ ᱱᱚᱣᱟ ᱠᱷᱟᱴᱚ ᱢᱟᱪᱷᱟ ᱨᱚᱲᱤᱧ ᱢᱩᱪᱟᱹᱫ ᱠᱮᱜᱼᱟ᱾ ᱡᱚᱦᱟᱨ ᱜᱮ, ᱡᱚᱦᱟᱨ ᱜᱮ ᱫᱟ᱾ ᱡᱟᱦᱟᱱᱟᱜ ᱠᱟᱹᱢᱤ ᱠᱟᱹᱥᱱᱤ ᱨᱮ ᱥᱮ ᱡᱟᱦᱟᱱᱟᱜ ᱟᱞᱳᱪᱚᱱᱟ ᱨᱮ, ᱡᱟᱦᱟᱱᱟᱜ ᱯᱨᱳᱜᱨᱟᱢ ᱠᱚᱨᱮ ᱢᱩᱪᱟᱹᱫ ᱨᱮ ᱡᱟᱦᱟᱸ ᱦᱩᱭᱩᱜᱼᱟ, ᱱᱟᱯᱟᱭ ᱛᱮ ᱢᱩᱪᱟᱹᱫ ᱞᱮᱱᱠᱷᱟᱱ ᱡᱚᱛᱚ ᱜᱮ ᱱᱟᱯᱟᱭᱚᱜᱼᱟ᱾ ᱟᱫᱚ ᱱᱚᱜᱼᱚ ᱱᱚᱣᱟ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱦᱚᱸ ᱟᱵᱚᱱᱟᱜ ᱡᱟᱦᱟᱸ ᱢᱩᱪᱟᱹᱫ ᱨᱮᱱᱟᱜ ᱠᱟᱹᱢᱤ ᱥᱟᱨᱦᱟᱣᱱᱟ, ᱱᱚᱣᱟ ᱫᱚ ᱡᱟᱣ ᱫᱤᱱ ᱜᱮ ᱢᱟᱱᱚᱛᱤᱭᱟᱹ ᱪᱤᱱᱢᱚᱭ ᱢᱟᱨᱟᱱᱰᱤ ᱱᱩᱱᱟᱹᱜ ᱱᱟᱯᱟᱭ ᱥᱟᱺᱦᱤᱡ ᱛᱮ ᱥᱟᱢᱴᱟᱣ ᱠᱟᱛᱮ ᱥᱮ ᱟᱵᱚ ᱥᱟᱢᱟᱝ ᱨᱮ ᱢᱟᱱᱮ ᱥᱟᱨᱦᱟᱣᱱᱟᱭ ᱪᱟᱞᱟᱭ, ᱱᱚᱣᱟ ᱛᱮᱫᱚ ᱥᱟᱱᱟᱢ ᱠᱚᱜᱮ ᱟᱫᱟᱜ ᱟᱠᱚ, ᱠᱩᱥᱤ ᱨᱟᱹᱥᱠᱟᱹᱜ ᱟᱠᱚ ᱟᱨ ᱱᱟᱯᱟᱭ ᱠᱚ ᱵᱩᱡᱟ᱾ ᱚᱱᱟᱛᱮ ᱱᱚᱜᱼᱚ ᱱᱚᱝᱠᱟᱱ ᱥᱟᱨᱦᱟᱣᱱᱟ ᱪᱟᱞ ᱠᱷᱟᱹᱛᱤᱨ ᱢᱟᱱᱚᱛᱤᱭᱟᱹ ᱪᱤᱱᱢᱚᱭ ᱢᱟᱨᱟᱱᱰᱤ ᱫᱚ ᱱᱚᱣᱟ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱨ ᱩᱱᱤᱜᱮ ᱢᱟᱨᱥᱟᱞ ᱟᱠᱟᱫ ᱛᱟᱵᱚᱱᱟᱭ ᱱᱚᱜᱼᱚ ᱱᱚᱣᱟ ᱥᱟᱨᱦᱟᱣᱱᱟ ᱟᱠᱷᱲᱟ ᱫᱚ᱾ ᱡᱟᱭᱦᱳᱠ, ᱟᱫᱚ ᱛᱮᱦᱮᱧ ᱨᱚᱲ ᱨᱮᱱᱟᱜ ᱫᱟᱣ ᱤᱧ ᱧᱟᱢ ᱠᱟᱫᱟ, ᱢᱤᱫ ᱵᱟᱨ ᱠᱟᱛᱷᱟ ᱠᱟᱹᱴᱤᱡ ᱞᱟᱹᱭ ᱥᱟᱱᱟᱧ ᱠᱟᱱᱟ ᱡᱮ ᱠᱷᱟᱴᱚ ᱢᱟᱪᱷᱟ ᱛᱮᱜᱮ ᱱᱚᱜᱼᱚᱭ ᱥᱟᱱᱛᱟᱲᱤ ᱟᱵᱚᱣᱟᱜ ᱢᱟᱱᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱱ ᱫᱤᱱ ᱛᱮ ᱦᱩᱰᱤᱧ ᱠᱷᱚᱱ ᱢᱟᱨᱟᱝ ᱩᱛᱟᱹᱨᱚᱜ ᱠᱟᱱᱟ ᱟᱨ ᱱᱚᱣᱟ ᱨᱮᱱᱟᱜ ᱦᱟᱢᱟᱞ ᱟᱨᱚ ᱜᱟᱹᱦᱤᱨ ᱠᱷᱚᱱ ᱜᱟᱹᱦᱤᱨ ᱤᱫᱤᱜ ᱠᱟᱱᱟ, ᱤᱧᱟᱹᱜ ᱯᱚᱨᱚᱠ ᱛᱮᱫᱚᱧ ᱵᱩᱡᱷᱟᱹᱣ ᱮᱫᱟ᱾ ᱟᱨ ᱡᱟᱹᱱᱤᱡ ᱚᱱᱟ ᱦᱚᱸ ᱡᱚᱛᱚ ᱜᱮᱯᱮ ᱵᱩᱡᱷᱟᱹᱣᱮᱫ ᱛᱟᱵᱚᱱᱟ, ᱥᱟᱸᱜᱮ ᱤᱫᱤᱜ ᱠᱟᱱᱟ ᱠᱚ᱾ ᱟᱨ ᱱᱟᱱᱟ ᱦᱩᱱᱟᱹᱨ ᱚᱱᱚᱬᱦᱮ ᱦᱚᱸ ᱚᱱᱠᱟᱜᱮ ᱥᱮᱞᱮᱫᱚᱜ ᱠᱟᱱᱟ ᱟᱨ ᱠᱚ ᱚᱱᱚᱬᱦᱤᱭᱟᱹ ᱦᱚᱸᱠᱚ ᱥᱮᱞᱮᱫᱚᱜ ᱠᱟᱱᱟ᱾ ᱟᱫᱚ ᱱᱚᱣᱟ ᱨᱮᱭᱟᱜ ᱢᱤᱫ ᱵᱟᱨ ᱠᱟᱛᱷᱟ ᱞᱟᱹᱭ, ᱡᱮᱢᱚᱱ ᱟᱵᱚᱱᱤᱡ ᱡᱟᱦᱟᱸ ᱪᱟᱯᱮᱫ ᱜᱚᱢᱠᱮ ᱜᱤᱡᱟᱹᱯᱚᱫᱚ ᱦᱟᱸᱥᱫᱟ, ᱱᱩᱭᱟᱜ ᱡᱟᱦᱟᱸ ᱠᱟᱹᱢᱤ ᱠᱟᱹᱥᱱᱤ ᱟᱹᱰᱤ ᱦᱚᱲᱜᱮ ᱦᱟᱸᱜ ᱠᱷᱟᱱ ᱵᱟᱵᱚᱱ ᱵᱟᱲᱟᱭᱟ᱾ ᱟᱫᱚ ᱱᱚᱣᱟ ᱫᱚ ᱞᱟᱹᱭ ᱜᱮ ᱵᱷᱟᱜᱮᱭᱟ ᱡᱮ ᱱᱚᱣᱟ ᱚᱱᱚᱬᱦᱮ ᱟᱠᱷᱲᱟ ᱪᱟᱪᱞᱟᱣ ᱨᱮ ᱥᱮ ᱥᱟᱯᱲᱟᱣ ᱨᱮ ᱢᱩᱞ ᱠᱟᱹᱨᱤᱜᱚᱞ ᱫᱚ ᱟᱵᱚᱱᱤᱡ ᱡᱟᱦᱟᱸ ᱜᱤᱡᱟᱹᱯᱚᱫᱚ ᱦᱟᱸᱥᱫᱟ ᱜᱚᱢᱠᱮ ᱥᱟᱯᱲᱟᱣ ᱛᱟᱵᱚᱱᱟᱭ᱾ ᱩᱱᱤ ᱫᱚ ᱢᱟᱱᱮ ᱪᱮᱫ ᱛᱮᱢ ᱥᱟᱨᱦᱟᱣᱮᱭᱟ, ᱥᱟᱨᱦᱟᱣ ᱨᱮᱱᱟᱜ ᱵᱷᱟᱥᱟ ᱜᱮ ᱵᱟᱹᱱᱩᱜᱼᱟ᱾ ᱟᱨ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱡᱟᱦᱟᱸᱭ ᱦᱟᱢᱩᱫ ᱠᱟᱛᱮ ᱦᱟᱨᱟᱭᱮᱫ ᱛᱟᱵᱚᱱ ᱫᱚᱭ ᱥᱮ ᱟᱹᱭᱩᱨ ᱤᱫᱤᱭᱮᱫ ᱵᱚᱱ ᱫᱚᱭ ᱢᱟᱱᱚᱛᱟᱱ ᱥᱟᱹᱨᱤ ᱫᱷᱚᱨᱚᱢ ᱦᱟᱸᱥᱫᱟ, ᱩᱱᱤᱭᱟᱜ ᱮᱱᱮᱢ ᱦᱚᱸ ᱚᱠᱟᱨᱮᱢ ᱠᱷᱟᱴᱚᱭ ᱛᱟᱭᱟ᱾ ᱟᱫᱚ ᱥᱟᱹᱨᱤ ᱫᱷᱚᱨᱚᱢ ᱦᱟᱸᱥᱫᱟ ᱤᱫᱤ ᱠᱟᱛᱮ ᱤᱧ ᱦᱚᱸ ᱠᱟᱹᱴᱤᱡ ᱪᱩᱞᱩᱝ ᱞᱟᱹᱭ ᱥᱟᱱᱟᱧ ᱠᱟᱱᱟ᱾ ᱪᱮᱫᱟᱜ ᱵᱟᱝᱢᱟ ᱥᱟᱹᱨᱤ ᱫᱷᱚᱨᱚᱢ ᱦᱟᱸᱥᱫᱟ ᱫᱚ ᱥᱩᱨ ᱨᱮ ᱛᱟᱦᱮᱱ ᱦᱚᱛᱮᱛᱮ ᱩᱱᱟᱹᱜ ᱩᱱᱤᱭᱟᱜ ᱜᱩᱨᱩᱛᱛᱚ ᱵᱟᱵᱚᱱ ᱵᱩᱡᱷᱟᱹᱣᱟ᱾ ᱩᱱᱤ ᱫᱚ ᱟᱹᱰᱤ ᱢᱟᱨᱟᱝ ᱠᱚᱵᱤ ᱠᱟᱱᱟᱭ ᱥᱮ ᱥᱟᱶᱦᱮᱫ ᱫᱚᱨᱚᱫᱤᱭᱟᱹ ᱠᱟᱱᱟᱭ᱾ ᱩᱱᱤᱭᱟᱜ ᱮᱱᱮᱢ ᱥᱮ ᱩᱱᱤᱭᱟᱜ ᱧᱩᱛᱩᱢ ᱫᱚ ᱟᱵᱚ ᱡᱷᱟᱲᱜᱨᱟᱢ ᱥᱩᱢᱩᱝ ᱫᱚ ᱵᱟᱝ, ᱟᱵᱚ ᱫᱤᱥᱚᱢ ᱥᱩᱢᱩᱝ ᱫᱚ ᱵᱟᱝ, ᱫᱷᱟᱹᱨᱛᱤ ᱛᱟᱞᱟᱨᱮ ᱩᱱᱤᱭᱟᱜ ᱧᱩᱛᱩᱢ ᱫᱚ ᱪᱷᱩᱲᱭᱟᱹᱣ ᱠᱟᱱᱟ ᱥᱮ ᱩᱱ ᱢᱟᱨᱟᱝ ᱦᱚᱲ ᱠᱟᱱᱟᱭ, ᱡᱟᱦᱟᱸ ᱫᱚ ᱟᱵᱚ ᱵᱟᱵᱚᱱ ᱵᱟᱰᱟᱭ ᱛᱤᱭᱳᱜ ᱟᱠᱟᱫᱮᱭᱟ᱾ ᱪᱤᱠᱟᱹᱛᱮ ᱢᱟᱨᱟᱝ ᱮᱱᱟᱭ? ᱩᱱᱤ ᱫᱚ ᱟᱭᱟᱜ ᱚᱞ ᱛᱮ, ᱚᱱᱚᱬᱦᱮ ᱚᱞ ᱛᱮᱜᱮ ᱱᱩᱱ ᱢᱟᱨᱟᱝ ᱫᱚᱭ ᱢᱟᱨᱟᱝ ᱠᱟᱱᱟᱭ᱾ ᱟᱭᱟᱜ ᱡᱟᱦᱟᱸ ᱢᱟᱱᱮ ᱫᱷᱮᱭᱟᱱ ᱢᱚᱜᱽᱱᱚ ᱡᱟᱦᱟᱸ ᱥᱤᱨᱡᱚᱱ, ᱞᱟᱹᱭ ᱜᱟᱱᱚᱜᱼᱟ, ᱥᱟᱹᱨᱤ ᱠᱟᱛᱷᱟ, ᱥᱤᱠᱟᱹᱨᱟᱭ ᱦᱟᱸᱜ ᱠᱷᱟᱱ ᱡᱮ ᱡᱤᱭᱚᱱ ᱨᱮ ᱦᱚᱭᱛᱳ ᱩᱰᱟᱹᱱ ᱡᱟᱦᱟᱡᱽ ᱨᱮ ᱵᱟᱭ ᱫᱮᱡ ᱫᱟᱲᱮ ᱠᱚᱣᱟᱭ, ᱢᱮᱱᱠᱷᱟᱱ ᱤᱧ ᱞᱟᱹᱭ ᱫᱟᱹᱧ, ᱱᱚᱣᱟ ᱚᱱᱚᱬᱦᱮ ᱠᱷᱟᱹᱛᱤᱨ ᱩᱱᱤ ᱩᱰᱟᱹᱱ ᱡᱟᱦᱟᱡᱽ ᱨᱮᱦᱚᱸᱭ ᱫᱮᱡ ᱫᱟᱲᱮ ᱠᱟᱣᱫᱟ ᱥᱮ ᱥᱮᱱ ᱟᱠᱟᱱᱟ ᱜᱷᱚᱴᱚᱱᱟ ᱟᱨᱠᱤ᱾ ᱢᱟᱱᱮ ᱚᱱᱚᱬᱦᱮ ᱤᱧ ᱞᱟᱹᱭ ᱥᱟᱱᱟᱧ ᱠᱟᱱᱟ, ᱚᱱᱚᱬᱦᱮ ᱚᱠᱟ ᱡᱟᱭᱜᱟ ᱨᱮ ᱤᱫᱤ ᱢᱮᱭᱟᱭ ᱥᱮ ᱛᱤᱱᱟᱹᱜ ᱢᱟᱨᱟᱝ ᱨᱮ ᱨᱟᱠᱟᱵ ᱢᱮᱭᱟᱭ᱾ ᱟᱫᱚ ᱱᱚᱜᱼᱚ ᱱᱚᱝᱠᱟᱱ ᱢᱟᱹᱱᱟᱱ ᱢᱚᱦᱚᱛᱟᱱ ᱜᱚᱢᱠᱮ ᱥᱟᱶ ᱟᱯᱱᱟᱨ ᱦᱚᱸ, ᱟᱵᱚ ᱦᱚᱸᱵᱚᱱ ᱜᱟᱛᱮ ᱫᱟᱲᱮᱭᱟᱜ ᱠᱟᱱᱛᱮ ᱟᱹᱰᱤ ᱜᱚᱨᱚᱵᱽ ᱟᱹᱭᱠᱟᱹᱜ ᱠᱟᱱᱟ᱾ ᱟᱨ ᱱᱩᱠᱩ ᱠᱚᱣᱟᱜ ᱫᱤᱥᱟᱹ ᱦᱩᱫᱤᱥ ᱟᱨ ᱟᱹᱭᱩᱨ ᱛᱮᱜᱮ ᱦᱟᱸᱜ ᱠᱷᱟᱱ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱟᱠᱷᱲᱟ ᱫᱚ ᱥᱚᱨᱮᱥ ᱠᱷᱚᱱ ᱥᱚᱨᱮᱥ ᱴᱷᱟᱶ ᱨᱮ ᱥᱮᱴᱮᱨᱚᱜ ᱛᱟᱵᱚᱱᱟ, ᱱᱚᱣᱟ ᱤᱧᱟᱹᱜ ᱟᱸᱥ ᱟᱨ ᱠᱩᱠᱢᱩ ᱦᱚᱸ ᱛᱤᱧ᱾ ᱱᱚᱣᱟ ᱫᱚ ᱟᱵᱚ ᱠᱚᱣᱟᱜ ᱥᱟᱱᱟᱢ ᱠᱚᱣᱟᱜ ᱜᱚᱲᱚ ᱜᱚᱯᱚᱲᱚ ᱛᱮᱜᱮ ᱦᱩᱭᱩᱜᱼᱟ᱾ ᱟᱨ ᱱᱚᱝᱠᱟᱱ ᱜᱚᱢᱠᱮ ᱠᱚᱵᱚᱱ ᱧᱟᱢ ᱟᱠᱟᱫ ᱠᱚᱣᱟ, ᱟᱵᱚᱣᱟᱜ ᱚᱱᱟ ᱫᱚ ᱥᱮᱴᱮᱨᱚᱜ ᱜᱮᱭᱟᱵᱚᱱ᱾ ᱱᱤᱭᱟᱹ ᱜᱮᱞᱤᱧ ᱢᱮᱱᱮᱫᱟ᱾ ᱫᱷᱚᱨᱚᱢ ᱦᱟᱸᱥᱫᱟ ᱜᱚᱢᱠᱮ, ᱟᱢ ᱢᱩᱪᱟᱹᱫ ᱨᱮ ᱠᱟᱹᱴᱤᱡ ᱵᱟᱨ ᱠᱟᱛᱷᱟ ᱜᱟᱱ ᱞᱟᱹᱭ ᱛᱟᱵᱚᱱ ᱢᱮ, ᱠᱷᱟᱴᱚ ᱛᱮᱦᱚᱸ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱛᱚ ᱛᱮᱦᱮᱧ ᱢᱟᱱᱚᱛᱟᱱ ᱥᱚᱧᱪᱟᱞᱚᱠᱤᱡ ᱠᱟᱹᱴᱤᱡ ᱮ ᱫᱷᱚᱢᱠᱟᱣ ᱦᱚᱪᱚ ᱜᱚᱫ ᱠᱤᱫᱤᱧᱟ ᱡᱮ ᱤᱧᱟᱹᱜ ᱡᱟᱦᱟᱸ ᱵᱟᱭᱳᱰᱟᱴᱟ ᱩᱱᱤ ᱟᱯᱮ ᱠᱚᱴᱷᱮᱱᱮ ᱥᱟᱢᱟᱝ ᱠᱮᱫᱟ, ᱚᱸᱰᱮ ᱠᱟᱹᱴᱤᱡ ᱪᱟᱞᱟᱝ ᱤᱧ ᱦᱚᱸᱧ ᱪᱚᱢᱠᱟᱣ ᱜᱚᱫ ᱟᱠᱟᱱᱟ᱾ ᱦᱮᱸ ᱪᱚᱝ, ᱤᱧ ᱫᱚ ᱩᱱ ᱢᱟᱨᱟᱝ ᱚᱱᱚᱞᱤᱭᱟᱹ ᱥᱮ ᱩᱱ ᱢᱟᱨᱟᱝ ᱦᱚᱲᱤᱧ ᱦᱩᱭ ᱟᱠᱟᱱ ᱪᱚ ᱵᱟᱝ ᱪᱚ᱾ ᱛᱚ ᱚᱱᱟ ᱟᱸᱡᱚᱢ ᱠᱟᱛᱮ ᱠᱟᱹᱴᱤᱡ ᱤᱧ ᱢᱚᱱᱮ ᱢᱚᱱᱮ ᱛᱤᱧ ᱨᱟᱹᱥᱠᱟᱹᱭᱮᱱ ᱨᱮᱦᱚᱸ, ᱠᱤᱱᱛᱩ ᱵᱚᱛᱚᱨ ᱢᱤᱫᱴᱟᱝ ᱵᱚᱞᱚ ᱟᱹᱫᱤᱧᱟ ᱡᱮ ᱦᱮᱸ ᱠᱟᱛᱷᱟᱡ ᱱᱩᱱᱟᱹᱜ ᱫᱷᱟᱹᱨᱤᱡ ᱠᱟᱹᱢᱤ ᱦᱩᱭᱩᱜ ᱠᱟᱱᱟ ᱥᱮ ᱦᱩᱭ ᱟᱠᱟᱱᱟ ᱥᱮ ᱟᱹᱣᱨᱤ ᱦᱩᱭᱩᱜᱼᱟ᱾ ᱱᱚᱣᱟ ᱡᱟᱭᱜᱟ ᱨᱮ ᱤᱧ ᱫᱩᱲᱩᱵ ᱠᱟᱛᱮ, ᱤᱧ ᱫᱩᱲᱩᱵ ᱠᱟᱹᱫᱤᱧ ᱛᱮ ᱚᱱᱟ ᱡᱟᱭᱜᱟ ᱨᱮ ᱠᱟᱹᱴᱤᱡ ᱤᱧ ᱪᱚᱢᱠᱟᱣ ᱜᱚᱫ ᱮᱱᱟ᱾ ᱡᱟᱠ ᱜᱮ, ᱚᱱᱟ ᱠᱟᱛᱷᱟ ᱠᱚᱫᱚ ᱛᱟᱦᱮᱸ ᱦᱚᱪᱚᱣᱟᱱ᱾ ᱛᱚ ᱛᱮᱦᱮᱧ ᱡᱟᱦᱟᱸ ᱟᱵᱚᱱᱟᱜ ᱜᱟᱞᱢᱟᱨᱟᱣ ᱥᱮ ᱟᱵᱚᱱᱟᱜ ᱟᱠᱷᱲᱟ ᱠᱚ ᱡᱟᱦᱟᱸ ᱦᱩᱭᱱᱟ ᱟᱨ ᱱᱤᱛᱚᱜ ᱫᱷᱟᱹᱨᱤᱡ ᱛᱮ ᱡᱟᱦᱟᱸ ᱵᱚᱱ ᱜᱟᱞᱢᱟᱨᱟᱣ ᱠᱮᱫᱟ, ᱱᱚᱣᱟ ᱠᱚᱫᱚ ᱟᱹᱰᱤ ᱫᱟᱢᱟᱱᱟᱜ ᱠᱟᱛᱷᱟ ᱜᱟᱞᱢᱟᱨᱟᱣ ᱠᱟᱱᱟ᱾ ᱛᱮᱦᱮᱧ ᱚᱱᱚᱬᱦᱮ ᱯᱟᱲᱦᱟᱣ ᱨᱮ ᱡᱟᱦᱟᱸᱭ ᱠᱚᱠᱚ ᱜᱟᱛᱮ ᱢᱮᱥᱟᱭᱮᱱ ᱛᱟᱵᱚᱱᱟ, ᱱᱚᱰᱮ ᱱᱩᱠᱩᱣᱟᱜ ᱚᱱᱚᱬᱦᱮ ᱛᱮᱦᱮᱧ ᱫᱚ ᱟᱹᱰᱤ ᱠᱮᱴᱮᱡ ᱜᱮ ᱛᱟᱦᱮᱸ ᱠᱟᱱᱟ, ᱟᱹᱰᱤ ᱪᱚᱢᱠᱚᱨᱚᱡ ᱜᱮ ᱛᱟᱦᱮᱸ ᱠᱟᱱᱟ, ᱟᱹᱰᱤ ᱥᱤᱠᱠᱷᱟ ᱫᱟᱲᱮ, ᱥᱮᱪᱮᱫ ᱨᱮᱱᱟᱜ ᱠᱟᱛᱷᱟ ᱠᱚᱦᱚᱸ ᱛᱟᱦᱮᱸ ᱠᱟᱱᱟ᱾ ᱛᱚ ᱱᱚᱰᱮ ᱚᱱᱚᱬᱦᱮ ᱫᱚ ᱡᱟᱦᱟᱸ ᱧᱩᱛᱩᱢ ᱛᱮ ᱚᱱᱚᱬᱦᱮ ᱚᱞᱚᱜᱚᱜ ᱠᱟᱱᱟ, ᱚᱱᱟ ᱧᱩᱛᱩᱢ ᱪᱮᱛᱟᱱ ᱨᱮ ᱡᱩᱫᱤ ᱚᱱᱟ ᱨᱮᱱᱟᱜ ᱜᱟᱹᱦᱤᱨ ᱠᱟᱛᱷᱟ ᱠᱚ ᱞᱟᱹᱭ ᱯᱟᱥᱱᱟᱜᱼᱟ, ᱛᱟᱦᱚᱞᱮ ᱠᱷᱟᱱ ᱚᱱᱟ ᱚᱱᱚᱬᱦᱮ ᱨᱮᱱᱟᱜ ᱞᱟᱹᱱᱟᱹᱭ ᱡᱟᱦᱟᱸ ᱵᱚᱱ ᱢᱮᱛᱟᱜ ᱠᱟᱱᱟ ᱞᱟᱹᱱᱟᱹᱭ, ᱢᱟᱱᱮ ᱞᱟᱹᱭᱮᱫ ᱫᱚ, ᱞᱟᱹᱭ ᱩᱰᱩᱠᱚᱜ ᱠᱟᱱ ᱫᱚ, ᱵᱷᱟᱵᱽ ᱯᱨᱚᱠᱟᱥᱚᱜ ᱠᱟᱱ ᱫᱚ, ᱱᱚᱜᱼᱚ ᱱᱚᱣᱟ ᱡᱟᱭᱜᱟ ᱠᱤᱱᱛᱩ ᱩᱱᱤ ᱟᱵᱚᱱ ᱴᱷᱮᱱ ᱟᱹᱰᱤ ᱠᱚᱡ ᱜᱮ ᱠᱤᱱᱛᱩ ᱟᱵᱚᱱ ᱴᱷᱮᱱᱮ ᱥᱚᱫᱚᱨᱚᱜᱼᱟ᱾ ᱱᱚᱣᱟ ᱥᱚᱫᱚᱨᱚᱜ ᱫᱚ ᱚᱱᱟ ᱚᱠᱟ ᱵᱤᱥᱚᱭ ᱪᱮᱛᱟᱱ ᱨᱮ ᱞᱟᱹᱭᱚᱜ ᱠᱟᱱᱟ, ᱡᱮᱢᱚᱱ ᱫᱟᱸᱥᱟᱭ ᱠᱚ ᱞᱟᱹᱭᱚᱜ ᱠᱟᱱᱟ, ᱡᱮᱢᱚᱱ ᱦᱩᱞ ᱤᱫᱤ ᱠᱟᱛᱮ ᱞᱟᱹᱭᱚᱜ ᱠᱟᱱᱟ, ᱡᱩᱫᱤ ᱱᱚᱣᱟ ᱵᱤᱥᱚᱭ ᱠᱚ ᱪᱮᱛᱟᱱ ᱨᱮ ᱩᱜᱩᱨ ᱥᱟᱺᱦᱤᱡ ᱠᱟᱛᱷᱟ ᱠᱚ ᱡᱩᱫᱤ ᱟᱵᱚ ᱵᱚᱱ ᱚᱸᱰᱮ ᱛᱚᱡᱽᱵᱤᱡ ᱠᱟᱛᱮ ᱵᱚᱱ ᱩᱰᱩᱠᱟ, ᱛᱚᱡᱽᱵᱤᱡ ᱩᱰᱩᱠ ᱞᱮᱠᱟᱛᱮ ᱛᱟᱨᱯᱚᱨ ᱟᱵᱚᱱ ᱛᱟᱞᱟ ᱨᱮᱵᱚᱱ ᱮᱯᱮᱢ ᱪᱟᱯᱟᱞᱚᱜᱼᱟ᱾ ᱱᱚᱜᱼᱚ ᱱᱚᱣᱟ ᱡᱟᱭᱜᱟ ᱨᱮ ᱜᱮ ᱚᱱᱚᱬᱦᱮ ᱨᱮᱱᱟᱜ ᱦᱚᱸ ᱠᱤᱪᱷᱩ ᱵᱚᱨᱱᱚᱱᱟᱛᱢᱚᱠ ᱚᱱᱚᱬᱦᱮ ᱨᱮᱱᱟᱜ ᱵᱷᱟᱵᱽ ᱨᱟᱥᱟ ᱠᱚ ᱠᱤᱪᱷᱩ ᱟᱵᱚᱱ ᱵᱚᱱ ᱪᱮᱯᱮᱡ ᱧᱟᱢ ᱫᱟᱲᱮᱭᱟᱜᱼᱟ᱾ ᱟᱨ ᱨᱳᱢᱟᱱᱴᱤᱠ ᱚᱱᱚᱬᱦᱮ ᱠᱚᱦᱚᱸ ᱚᱱᱠᱟᱱᱟᱜ ᱢᱮᱱᱟᱜ ᱛᱟᱵᱚᱱᱟ, ᱡᱟᱦᱟᱸ ᱨᱳᱢᱟᱱᱴᱤᱠ ᱫᱚ ᱨᱚᱥ ᱵᱳᱫᱷ ᱡᱟᱦᱟᱸ ᱠᱚ ᱢᱮᱛᱟᱜ ᱠᱟᱱᱟ ᱱᱟ, ᱚᱱᱟ ᱵᱷᱤᱛᱤᱨ ᱨᱮᱫᱚ ᱠᱤᱱᱛᱩ ᱟᱞᱳᱠ ᱠᱟᱛᱷᱟ ᱠᱚ ᱛᱟᱦᱮᱱᱟ᱾ ᱟᱞᱳᱠ ᱠᱟᱛᱷᱟ ᱞᱮᱠᱟᱛᱮ ᱵᱷᱮᱱᱛᱟ ᱠᱟᱛᱷᱟ, ᱟᱞᱳᱠ ᱠᱟᱛᱷᱟ, ᱱᱟᱱᱟ ᱨᱚᱠᱚᱢ ᱵᱷᱟᱵᱽᱛᱮ ᱢᱤᱫᱴᱟᱝ ᱥᱮᱱᱴᱮᱱᱥ ᱮ ᱥᱨᱤᱥᱴᱤᱭᱟ᱾ ᱛᱚ ᱚᱱᱟ ᱥᱨᱤᱥᱴᱤ ᱥᱮᱱᱴᱮᱱᱥ ᱫᱚ, ᱚᱱᱟ ᱫᱚ ᱠᱤᱱᱛᱩ ᱚᱠᱚᱭ ᱠᱚ ᱟᱸᱡᱚᱢᱟ, ᱩᱱᱠᱩ ᱜᱮ ᱠᱤᱱᱛᱩ ᱩᱱᱠᱩ ᱫᱚ ᱠᱟᱵᱽᱵᱚ ᱨᱚᱥᱤᱠ, ᱵᱟᱝᱞᱟᱛᱮ ᱡᱟᱦᱟᱸ ᱠᱟᱛᱷᱟ ᱠᱚ ᱢᱮᱛᱟ ᱠᱚᱣᱟ ᱠᱟᱵᱽᱵᱚ ᱨᱚᱥᱤᱠ, ᱠᱟᱵᱽᱵᱚ ᱨᱚᱥᱤᱠ ᱵᱮᱛᱤᱨᱮᱠᱮ ᱠᱟᱵᱽᱵᱮᱨ ᱨᱚᱥ ᱢᱟᱱᱮ ᱩᱯᱚᱵᱷᱳᱜᱽ ᱠᱚᱨᱟ ᱢᱩᱥᱠᱤᱞ᱾ ᱛᱚᱵᱮ ᱛᱮᱦᱮᱧ ᱫᱚ ᱚᱱᱟ ᱡᱟᱭᱜᱟ ᱨᱮ ᱡᱟᱦᱟᱸ ᱵᱟᱝᱞᱟ ᱛᱤᱧ ᱞᱟᱹᱭ ᱠᱮᱫ ᱨᱮᱦᱚᱸ, ᱚᱱᱟ ᱨᱮᱱᱟᱜ ᱵᱷᱟᱵᱽ ᱫᱚ ᱥᱟᱱᱛᱟᱲᱤ ᱛᱮ ᱡᱩᱫᱤ ᱵᱚᱱ ᱵᱮᱠᱠᱷᱟᱭᱟ, ᱛᱟᱦᱞᱮ ᱚᱱᱟ ᱦᱤᱡᱩᱜᱼᱟ ᱢᱤᱫᱴᱟᱝ ᱚᱱᱟ ᱨᱮᱱᱟᱜ ᱠᱟᱛᱷᱟ ᱨᱮᱱᱟᱜ ᱚᱨᱡᱚ ᱛᱮᱫ ᱥᱮ ᱠᱟᱛᱷᱟ ᱨᱮᱱᱟᱜ ᱜᱟᱵᱮ ᱛᱮᱫ ᱚᱱᱟ ᱵᱚᱱ ᱯᱟᱸᱡᱟ ᱧᱟᱢ ᱫᱟᱲᱮᱭᱟᱜ ᱠᱟᱱᱟ᱾ ᱛᱚ ᱛᱮᱦᱮᱧ ᱱᱚᱜᱼᱚ ᱱᱚᱣᱟ ᱡᱟᱭᱜᱟ ᱨᱮ ᱟᱵᱚᱱ ᱚᱱᱚᱬᱦᱮ ᱠᱚᱫᱚ ᱵᱚᱱ ᱫᱚᱦᱚ ᱞᱮᱠᱷᱟᱱ, ᱢᱟᱱᱮ ᱠᱚ ᱚᱱᱟ ᱡᱩᱫᱤ ᱵᱚᱱ ᱟᱴᱮᱫ ᱞᱮᱠᱷᱟᱱ, ᱢᱤᱫ ᱥᱟᱶᱛᱮ ᱱᱚᱣᱟ ᱚᱱᱚᱬᱦᱮ ᱠᱚᱫᱚ ᱠᱤᱱᱛᱩ ᱡᱷᱚᱛᱚ ᱜᱮ ᱟᱵᱚᱱᱟᱜ ᱡᱤᱵᱚᱱ ᱡᱤᱣᱤᱭ ᱞᱟᱹᱭ ᱦᱚᱪᱚᱭᱮᱫᱟ᱾ ᱟᱨ ᱟᱵᱚᱱ ᱡᱟᱦᱟᱸ ᱛᱤᱱᱟᱹᱜ ᱚᱱᱚᱬᱦᱮ ᱵᱚᱱ ᱞᱟᱹᱭ ᱠᱟᱫᱟ ᱛᱮᱦᱮᱧ, ᱱᱚᱣᱟ ᱠᱚᱫᱚ ᱡᱷᱚᱛᱚ ᱜᱮ ᱠᱤᱱᱛᱩ ᱟᱵᱚᱱᱟᱜ ᱵᱤᱵᱷᱤᱱᱱᱚ ᱥᱚᱢᱚᱭ ᱨᱮᱱᱟᱜ ᱡᱤᱵᱚᱱ ᱡᱤᱣᱤ, ᱵᱤᱵᱷᱤᱱᱱᱚ ᱯᱨᱚᱠᱷᱤᱛ ᱨᱮᱱᱟᱜ, ᱵᱤᱵᱷᱤᱱᱱᱚ ᱚᱠᱛᱚ ᱨᱮᱱᱟᱜ ᱡᱤᱵᱚᱱ ᱡᱤᱣᱤ ᱨᱮᱱᱟᱜ ᱠᱟᱛᱷᱟᱭ ᱨᱚᱲ ᱦᱚᱪᱚ ᱠᱟᱫᱟ ᱵᱚᱱ ᱟᱨ ᱨᱚᱲ ᱟᱠᱟᱫᱟ ᱵᱚᱱ᱾ ᱟᱨ ᱚᱱᱟ ᱨᱚᱲ ᱨᱮᱱᱟᱜ ᱨᱟᱥᱟ ᱪᱮᱯᱮᱡ ᱜᱮ ᱦᱩᱭᱩᱜ ᱠᱟᱱᱟ ᱚᱱᱚᱬᱦᱮ ᱨᱮᱱᱟᱜ ᱵᱤᱱᱛᱤ, ᱵᱟᱸᱠᱷᱮᱲ᱾ ᱮᱵᱚᱝ ᱟᱵᱚᱱ ᱴᱷᱮᱱ ᱚᱱᱟᱜᱮ ᱟᱵᱚᱱ ᱴᱷᱮᱱ ᱫᱚ ᱚᱱᱛᱚᱨ ᱵᱷᱤᱛᱤᱨ ᱨᱮᱵᱚᱱ ᱟᱸᱜᱚᱪ ᱧᱟᱢ ᱮᱫᱟ ᱚᱱᱟ ᱨᱮᱱᱟᱜ ᱥᱤᱵᱤᱞ ᱥᱚᱲᱚᱢ᱾ ᱛᱚ ᱱᱚᱣᱟ ᱥᱤᱵᱤᱞ ᱥᱚᱲᱚᱢ ᱜᱮ ᱦᱩᱭᱩᱜ ᱠᱟᱱᱟ ᱱᱟᱝ ᱚᱱᱟ ᱚᱱᱚᱬᱦᱮ ᱨᱮᱱᱟᱜ ᱟᱥᱚᱞ ᱟᱵᱚᱱᱟᱜ ᱢᱟᱱᱮ ᱟᱸᱜᱚᱪ ᱨᱮᱱᱟᱜ ᱢᱤᱫᱴᱟᱝ ᱡᱟᱭᱜᱟ᱾ ᱟᱫᱚ ᱵᱮᱥᱤ ᱵᱟᱝ, ᱚᱠᱛᱚ ᱟᱢᱫᱟ ᱠᱷᱚᱡ ᱵᱟᱲᱦᱟᱣ ᱤᱫᱤ ᱠᱟᱱᱟ, ᱟᱹᱰᱤ ᱠᱷᱚᱡ ᱚᱠᱛᱚ ᱦᱚᱸ ᱟᱵᱚᱱ ᱥᱚᱢᱚᱭ ᱜᱟᱞᱢᱟᱨᱟᱣ ᱫᱚ ᱵᱮᱥᱤ ᱫᱚ ᱵᱟᱝ᱾ ᱱᱤᱛᱚᱜ ᱫᱚ ᱯᱨᱳᱜᱨᱟᱢ ᱟᱵᱚᱱ ᱱᱮᱰᱮ ᱜᱮᱵᱚᱱ ᱢᱩᱪᱟᱹᱫᱟ᱾ ᱟᱵᱚᱱ ᱨᱮᱱ ᱡᱟᱦᱟᱸ ᱠᱚ ᱟᱛᱮᱱ ᱦᱚᱲ ᱥᱮ ᱟᱸᱡᱚᱢ ᱦᱚᱲ ᱥᱮ ᱟᱨᱦᱚᱸ ᱱᱚᱝᱠᱟᱱ ᱠᱚ ᱡᱟᱦᱟᱸ ᱠᱚᱵᱚᱱ ᱦᱮᱡ ᱠᱟᱱᱟ ᱥᱮ ᱚᱱᱩᱥᱴᱷᱟᱱ ᱡᱟᱦᱟᱸ ᱵᱚᱱ ᱪᱟᱞᱟᱣ ᱮᱫᱟ, ᱱᱚᱣᱟ ᱵᱚᱱ ᱦᱚᱸ ᱱᱤᱛᱚᱜ ᱫᱚ ᱟᱹᱰᱤ ᱠᱷᱚᱡ ᱚᱠᱛᱚ ᱯᱟᱨᱚᱢ ᱤᱫᱤ ᱜᱚᱫ ᱟᱠᱟᱱᱟ᱾ ᱟᱫᱚ ᱵᱟᱝᱵᱚᱱ ᱵᱤᱞᱚᱢᱟ᱾ ᱟᱨ ᱱᱚᱰᱮ ᱟᱵᱚᱱ ᱨᱮᱱ ᱡᱟᱦᱟᱸ ᱠᱟᱹᱢᱤᱭ ᱫᱟᱠᱚ ᱫᱟᱱᱟᱝ ᱨᱮ, ᱱᱩᱠᱩᱣᱟᱜ ᱦᱚᱸ ᱢᱤᱫᱴᱟᱝ ᱠᱟᱹᱢᱤ ᱢᱩᱪᱟᱹᱫ ᱠᱟᱛᱟ ᱠᱚᱣᱟ ᱵᱚᱱ ᱟᱨ ᱵᱮᱥᱤ ᱠᱟᱛᱷᱟ ᱵᱟᱵᱚᱱ ᱜᱟᱞᱢᱟᱨᱟᱣᱟ ᱟᱨ ᱵᱮᱥᱤ ᱚᱠᱛᱚ ᱵᱚᱱ ᱠᱷᱟᱸᱰᱟᱣᱟ᱾ ᱢᱟ ᱮᱱᱠᱷᱟᱱ ᱥᱟᱱᱟᱢ ᱠᱚᱜᱮ, ᱥᱟᱱᱟᱢ ᱡᱟᱦᱟᱸ ᱛᱤᱱᱟᱹᱜ ᱚᱱᱚᱲᱤᱭᱟᱹ ᱠᱚ ᱱᱤᱭᱟᱹ ᱪᱟᱸᱫᱳ ᱞᱟᱹᱜᱤᱫ ᱛᱮᱫᱚ ᱡᱚᱦᱟᱨ᱾ ᱟᱫᱚ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱪᱮᱫᱟᱜ ᱵᱟᱝᱢᱟ ᱠᱳᱨᱳᱱᱟ ᱨᱮᱱᱟᱜ ᱱᱤᱛ ᱦᱚᱸ ᱵᱚᱛᱚᱨ ᱢᱮᱱᱟᱜ ᱜᱮᱭᱟ᱾ ᱟᱨ ᱡᱟᱦᱟᱸ ᱥᱟᱱᱟᱢ ᱠᱚ ᱡᱟᱛᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱵᱚᱱ ᱛᱟᱦᱮᱱ ᱢᱟ, ᱱᱚᱣᱟ ᱟᱸᱥ ᱫᱚᱦᱚ ᱠᱟᱛᱮ ᱜᱮ, ᱢᱟᱱᱮ ᱪᱟᱸᱫᱳ ᱵᱚᱸᱜᱟ ᱴᱷᱮᱱ ᱱᱮᱦᱚᱨ ᱫᱚᱦᱚ ᱠᱟᱛᱮ ᱜᱮ ᱛᱮᱦᱮᱧᱟᱜ ᱛᱟᱦᱞᱮ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱵᱚᱱ ᱢᱩᱪᱟᱹᱫ ᱮᱫᱟ᱾ ᱟᱨᱚ ᱫᱚᱥᱟᱨ ᱪᱟᱸᱫᱳ ᱨᱮ ᱱᱚᱝᱠᱟ ᱜᱮᱵᱚᱱ ᱥᱮᱴᱮᱨᱚᱜᱼᱟ᱾ ᱢᱟ ᱛᱟᱦᱞᱮ ᱥᱟᱱᱟᱢ ᱠᱚᱜᱮ ᱡᱚᱦᱟᱨ᱾ ᱡᱚᱦᱟᱨ ᱜᱮ᱾